ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧ ᱫᱚ ᱜᱟᱭᱟᱱ ᱩᱪᱷᱟᱹᱱ ᱨᱮᱱᱟᱜ ᱱᱮᱰᱟ ᱢᱟᱦᱟ᱾ ᱢᱟ ᱮᱱᱠᱷᱟᱱ ᱟᱸᱡᱚᱢ ᱛᱟᱵᱚᱱ ᱯᱮ ᱛᱮᱦᱮᱧᱟᱜ ᱜᱟᱭᱟᱱ ᱡᱩᱢᱤᱫ ᱫᱟᱲᱮ᱾ ᱚᱞ ᱟᱠᱟᱫᱟᱭ ᱯᱚᱧᱪᱟᱱᱚᱱ ᱵᱟᱥᱠᱮ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱡᱩᱢᱤᱫ ᱫᱟᱲᱮ᱾ ᱮ ᱴᱟᱢᱟᱠ ᱵᱚᱠᱚᱧ, ᱴᱟᱢᱟᱠ ᱵᱚᱠᱚᱧ ᱭᱟ᱾ ᱮ ᱴᱟᱢᱟᱠ ᱵᱚᱠᱚᱧ᱾ ᱭᱟ, ᱵᱮᱨᱮᱫ ᱢᱮᱥᱮᱭᱟ᱾ ᱮ ᱴᱟᱢᱟᱠ ᱵᱚᱠᱚᱧ᱾ ᱭᱟ, ᱵᱮᱨᱮᱫ ᱱᱟᱢ ᱛᱚ, ᱠᱷᱟᱹᱞᱤ ᱩᱸ ᱠᱟᱱᱟᱭ᱾ ᱵᱮᱨᱮᱫ ᱢᱮ᱾ ᱭᱟ, ᱵᱮᱨᱮᱫ ᱢᱮᱥᱮ᱾ ᱭᱟ, ᱪᱤᱠᱟᱹᱭᱮᱱᱟᱢ ᱭᱟ? ᱮ ᱴᱟᱢᱟᱠ ᱵᱚᱠᱚᱧ᱾ ᱭᱟᱢ ᱪᱤᱠᱟᱹᱭᱮᱱᱟ ᱭᱟ? ᱭᱟᱢ ᱞᱟᱹᱭᱟ ᱛᱚ᱾ ᱦᱮᱸ? ᱚ᱾ ᱪᱮᱫᱟᱜ ᱚᱱᱠᱟ ᱫᱚᱢ ᱜᱩᱞ ᱠᱟᱫᱟ? ᱛᱩᱢᱫᱟᱜ ᱫᱟᱫᱟ᱾ ᱵᱟᱵᱟ᱾ ᱪᱮᱫ ᱭᱟ ᱠᱩᱠᱢᱩ ᱛᱮᱭᱟᱧ ᱵᱚᱛᱚᱨ ᱮᱱᱟ ᱭᱟ᱾ ᱠᱩᱠᱢᱩ ᱛᱮ? ᱵᱟᱵᱟ᱾ ᱪᱮᱫ ᱭᱟᱢ ᱠᱩᱠᱢᱩ ᱠᱮᱫ ᱛᱮ ᱚᱱᱠᱟ ᱫᱚᱢ ᱵᱚᱛᱚᱨ ᱮᱱᱟ? ᱦᱮᱸ? ᱭᱟ, ᱟᱞᱟᱝᱟᱜ ᱠᱟᱛᱷᱟ ᱜᱮᱭᱟ ᱛᱩᱢᱫᱟᱜ ᱫᱟᱫᱟ᱾ ᱟᱸᱡᱚᱢᱟᱢ? ᱞᱟᱹᱭ ᱢᱮ ᱢᱟᱥᱮ᱾ ᱦᱮᱸ, ᱟᱸᱡᱚᱢ ᱢᱮ ᱛᱚᱵᱮ᱾ ᱠᱩᱠᱢᱩ ᱛᱮ ᱟᱞᱟᱝ ᱵᱟᱱᱟ ᱦᱚᱲ᱾ ᱵᱟᱱᱟ ᱦᱚᱲ? ᱟᱞᱟᱝ ᱫᱚᱞᱟᱝ ᱵᱟᱱᱟ ᱦᱚᱲ ᱠᱟᱱ ᱛᱮ? ᱮᱭᱟ, ᱵᱟᱱᱟ ᱦᱚᱲ ᱫᱚ ᱵᱟᱝ, ᱵᱟᱨ ᱦᱚᱲ᱾ ᱢᱮᱱᱮᱠ ᱟᱢ ᱟᱨ ᱤᱧ᱾ ᱚ ᱦᱚ᱾ ᱟᱫᱚ ᱢᱟᱥᱮ ᱞᱟᱹᱭ ᱢᱮ ᱟᱫᱚ᱾ ᱟᱫᱚ ᱵᱟᱝ᱾ ᱟᱫᱚ ᱠᱩᱠᱢᱩ ᱛᱮ ᱠᱷᱮᱨᱣᱟᱞ ᱠᱚ, ᱢᱮᱱᱮᱠ ᱱᱩᱠᱩ ᱦᱚᱲ ᱦᱚᱯᱚᱱ ᱠᱚ, ᱯᱟᱴᱟᱵᱤᱸᱫᱷᱟᱹ ᱟᱠᱷᱲᱟ ᱠᱚ ᱤᱫᱤ ᱟᱠᱟᱫ ᱞᱟᱝᱟ᱾ ᱟᱫᱚ? ᱟᱫᱚ ᱟᱞᱟᱝ ᱟᱛᱮ ᱩᱱᱠᱩ ᱦᱚᱲ ᱦᱚᱯᱚᱱ ᱫᱚᱢᱮ ᱠᱚ ᱨᱟᱹᱥᱠᱟᱹ ᱡᱚᱝ ᱠᱟᱱᱟ, ᱫᱚᱢᱮ ᱦᱚᱲ ᱠᱚ ᱡᱟᱣᱨᱟ ᱟᱠᱟᱱᱟ, ᱟᱹᱰᱤ ᱟᱴᱟᱞ ᱛᱮ ᱮᱱᱮᱡ ᱠᱚ ᱥᱟᱵ ᱟᱠᱟᱱᱟ᱾ ᱟᱫᱚ ᱟᱢ ᱫᱚ ᱫᱚᱢᱮ ᱠᱚ ᱨᱩᱭᱮᱫ ᱢᱮᱭᱟ, ᱪᱚᱴ ᱥᱮᱫ ᱠᱚ ᱪᱟᱯᱟᱫ ᱨᱟᱠᱟᱵ ᱜᱚᱫ ᱠᱟᱢ ᱠᱟᱱᱛᱮ ᱟᱨᱦᱚᱸ ᱞᱚᱠᱟ ᱠᱟᱛᱮ ᱠᱚ ᱨᱩᱭᱮᱫ ᱢᱮᱭᱟ᱾ ᱟᱨ ᱤᱧ ᱦᱚᱸ ᱩᱱᱫᱤᱱ ᱢᱟᱧ ᱧᱮᱞ ᱟᱠᱟᱫ ᱠᱚᱣᱟ, ᱜᱤᱛᱤᱡ ᱠᱟᱛᱮ ᱜᱷᱚᱥᱲᱟᱣ ᱜᱷᱚᱥᱲᱟᱣ ᱛᱮᱠᱚ ᱨᱩᱧᱟ᱾ ᱢᱮᱱᱠᱷᱟᱱ ᱠᱩᱠᱢᱩ ᱛᱮᱫᱚᱧ ᱧᱮᱞᱮᱫ ᱠᱚᱣᱟ, ᱤᱧ ᱦᱚᱸ ᱪᱚᱴ ᱥᱮᱫ ᱠᱚ ᱪᱟᱯᱟᱫ ᱨᱟᱠᱟᱵ ᱟᱠᱟᱫᱤᱧᱟ᱾ ᱟᱨ ᱤᱧ ᱢᱟ ᱵᱚᱛᱚᱨ ᱛᱮ ᱪᱚᱴ ᱨᱮᱜᱮ ᱤᱧ ᱵᱚᱨᱚ ᱢᱟ ᱥᱟᱹᱠᱤᱛ ᱮᱱ ᱛᱤᱧᱟ᱾ ᱧᱩᱨᱩᱜ ᱧᱩᱨᱩᱜ ᱛᱮᱜᱮ ᱞᱟᱡ ᱨᱮᱱᱟᱜ ᱢᱟ ᱡᱚᱛᱚ ᱫᱟᱜ ᱪᱟᱵᱟᱭᱮᱱ ᱛᱤᱧᱟ᱾ ᱩᱱ ᱢᱟᱨᱟᱝ ᱦᱚᱲ ᱪᱤᱠᱟᱹᱛᱮ ᱤᱧ ᱫᱚᱠᱚ ᱞᱚᱠᱟᱧᱟ? ᱧᱩᱨ ᱞᱮᱱᱠᱷᱟᱱ ᱢᱟᱧ ᱥᱤᱢ ᱵᱚᱨᱥᱮ ᱩᱛᱟᱹᱨᱚᱜᱼᱟ᱾ ᱵᱚᱛᱚᱨ ᱛᱮ ᱚᱱᱟ ᱛᱮᱜᱮ ᱪᱚᱴ ᱨᱮᱜᱮ ᱚᱱᱠᱟᱧ ᱜᱳᱞ ᱟᱠᱟᱫᱟ᱾ ᱵᱟᱵᱟ, ᱱᱤᱛ ᱦᱚᱸ ᱤᱧ ᱵᱚᱨᱚ ᱢᱟ ᱴᱟᱴᱤ ᱥᱤᱞᱯᱤᱧ ᱞᱮᱠᱟᱜ ᱠᱟᱱ ᱛᱤᱧᱟ᱾ ᱠᱩᱠᱢᱩ ᱨᱮᱜᱮ ᱩᱱᱟᱹᱜ ᱮᱢ ᱞᱟᱵᱟᱫᱤᱭᱟᱹᱣ ᱟᱠᱟᱱᱟ, ᱚᱱᱟ ᱛᱮᱜᱮ ᱩᱱᱟᱹᱜ ᱤᱧ ᱦᱚᱦᱚᱣᱟᱢ ᱠᱟᱱ ᱨᱮᱦᱚᱸ ᱵᱟᱢ ᱵᱮᱨᱮᱫ ᱠᱟᱱᱟ᱾ ᱛᱚᱵᱮ ᱫᱟᱫᱟ, ᱠᱩᱠᱢᱩ ᱫᱚᱧ ᱧᱮᱞ ᱠᱮᱫ ᱠᱚᱣᱟ᱾ ᱦᱚᱲ ᱦᱚᱯᱚᱱ ᱟᱞᱟᱝ ᱫᱚ ᱟᱹᱰᱤ ᱡᱳᱨ ᱠᱚ ᱠᱩᱥᱤᱭᱟᱞᱟᱝ ᱠᱟᱱᱟ᱾ ᱟᱞᱟᱝ ᱟᱛᱮ ᱟᱹᱰᱤ ᱡᱳᱨ ᱠᱚ ᱨᱟᱹᱥᱠᱟᱹᱭᱮᱫᱟ᱾ ᱠᱩᱠᱢᱩ ᱛᱮᱫᱚ ᱪᱮᱫᱟᱜ ᱭᱟ ᱛᱟᱢᱟᱠ ᱵᱚᱠᱚᱧ, ᱠᱩᱠᱢᱩ ᱛᱮᱫᱚ ᱪᱮᱫᱟᱜ? ᱮᱠᱟᱞ ᱱᱚᱣᱟ ᱫᱚ ᱥᱟᱹᱨᱤ ᱩᱛᱟᱹᱨ ᱠᱟᱛᱷᱟ ᱠᱟᱱᱟ᱾ ᱚᱱᱟ ᱜᱮᱛᱚ ᱩᱫᱩᱜ ᱟᱨᱤᱧ ᱧᱮᱞ ᱦᱚᱪᱚ ᱢᱮ ᱞᱟᱹᱜᱤᱫ ᱛᱤᱧ ᱦᱚᱦᱚᱣᱟᱢ ᱠᱟᱱᱟ, ᱟᱨ ᱟᱢ ᱫᱚ ᱫᱚᱢᱮᱢ ᱡᱟᱹᱯᱤᱫ ᱮᱫᱟ᱾ ᱫᱮᱞᱟ ᱥᱮ ᱦᱤᱡᱩᱜ ᱢᱮ ᱱᱟᱜ᱾ ᱫᱮᱞᱟ᱾ ᱚᱠᱟ ᱨᱮᱭᱟ ᱛᱩᱢᱫᱟᱜ ᱫᱟᱫᱟ? ᱟᱨᱮ ᱚᱠᱟ ᱨᱮᱭᱟ? ᱦᱤᱡᱩᱜ ᱟᱢ ᱛᱚ, ᱫᱮᱞᱟ᱾ ᱦᱮᱸ, ᱦᱮᱸ᱾ ᱦᱤᱡᱩᱜ ᱢᱮ, ᱫᱮᱞᱟ ᱥᱮ᱾ ᱪᱚᱞᱚ, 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 ᱞᱟᱝ, ᱪᱚᱞᱚ, ᱪᱚᱞᱚ, ᱪᱚᱞᱚ᱾ ᱭᱟ, ᱟᱨᱮᱢ ᱦᱮᱡ ᱦᱚᱫᱚᱜᱼᱟ ᱛᱚ᱾ ᱭᱟ, ᱦᱟᱯᱮ ᱭᱟ, ᱛᱩᱢᱫᱟᱜ ᱫᱟᱫᱟ, ᱛᱟᱺᱜᱤᱧ ᱢᱮᱭᱟ, ᱟᱹᱰᱤ ᱥᱟᱺᱜᱤᱧᱮᱢ ᱪᱟᱞᱟᱣ ᱜᱚᱫ ᱮᱱ ᱫᱚ᱾ ᱭᱟ, ᱟᱨᱮᱢ ᱦᱮᱡ ᱦᱚᱫᱚᱜᱼᱟ ᱛᱚ, ᱫᱮᱞᱟ᱾ ᱦᱮᱸ, ᱦᱮᱸ, ᱪᱚᱞᱚ, ᱪᱚᱞᱚ, ᱪᱚᱞᱚ᱾ ᱩᱱᱠᱩ, ᱩᱱᱠᱩ ᱧᱮᱞ ᱠᱚᱢ ᱢᱟ᱾ ᱪᱮᱞᱮ? ᱴᱷᱤᱠ, ᱴᱷᱤᱠ᱾ ᱮᱭ, ᱵᱟᱱᱟᱢ ᱵᱚᱠᱚᱧ᱾ ᱮᱭ, ᱵᱟᱱᱟᱢ ᱵᱚᱠᱚᱧ, ᱟᱸᱡᱚᱢ ᱫᱟᱢ? ᱪᱮᱫ ᱭᱟ ᱛᱤᱨᱭᱳ ᱫᱟᱫᱟ? ᱮᱭ, ᱱᱟᱲᱮ, ᱱᱟᱲᱮ ᱦᱤᱡᱩᱜ ᱢᱮ᱾ ᱱᱟᱠᱤᱱ ᱛᱩᱢᱫᱟᱜ ᱟᱨ ᱴᱟᱢᱟᱠᱮᱢ ᱧᱮᱞ ᱠᱤᱱ ᱠᱷᱟᱱ ᱪᱮᱫ ᱠᱤᱱ ᱪᱤᱠᱟᱹᱭᱮᱫᱟ? ᱦᱮᱸ? ᱥᱟᱹᱨᱤ ᱜᱮ ᱛᱚ ᱭᱟ? ᱪᱮᱫ ᱠᱤᱱ ᱚᱭᱚᱝ ᱪᱩᱸᱰᱩᱜ ᱮᱫᱟ ᱚᱸᱰᱮ ᱫᱚ? ᱦᱮᱸ ᱪᱚ᱾ ᱪᱚᱞᱚ ᱥᱮ ᱧᱮᱞ ᱠᱤᱱᱟ᱾ ᱪᱚᱞᱚ, ᱪᱚᱞᱚ᱾ ᱟᱪᱪᱷᱟ, ᱪᱚᱞᱚ, ᱪᱚᱞᱚ᱾ ᱪᱮᱞᱮᱭᱟ, ᱴᱟᱢᱟᱠ ᱵᱚᱠᱚᱧ, ᱧᱮᱞ ᱠᱮᱫ ᱠᱚᱣᱟᱢ? ᱥᱟᱹᱨᱤ ᱜᱮᱭᱟ ᱫᱟᱫᱟ, ᱟᱹᱰᱤ ᱡᱳᱨ ᱠᱚ ᱠᱩᱥᱤ ᱨᱟᱹᱥᱠᱟᱹᱭᱮᱫᱟ᱾ ᱪᱮᱞᱮᱭᱟ, ᱛᱩᱢᱫᱟᱜ ᱟᱨ ᱴᱟᱢᱟᱠ, ᱱᱚᱣᱟ ᱠᱟᱸᱛ ᱫᱟᱱᱟᱝ ᱫᱟᱹᱛᱭᱟᱹ ᱠᱷᱚᱱ ᱫᱚ ᱪᱮᱫ ᱵᱤᱱ ᱩᱭᱩᱝ ᱪᱩᱸᱰᱩᱜ ᱮᱫᱟ, ᱦᱮᱸ? ᱛᱷᱤᱨᱚᱜ ᱢᱮ, ᱮᱠᱟ ᱢᱚᱭᱞᱟᱝ ᱛᱤᱨᱭᱳ, ᱮᱸᱜᱟᱛ ᱱᱟᱰᱮ ᱵᱚᱠᱚᱲ ᱵᱚᱠᱚᱲᱚᱜ ᱠᱟᱱᱟᱭ᱾ ᱟᱸᱡᱚᱢ ᱢᱮᱥᱮ, ᱦᱚᱲ ᱦᱚᱯᱚᱱ ᱪᱮᱫ ᱞᱮᱠᱟ ᱠᱚ ᱠᱩᱥᱤᱭᱟᱞᱤᱧ ᱠᱟᱱᱟ, ᱪᱮᱫ ᱞᱮᱠᱟ ᱟᱹᱞᱤᱧ ᱟᱛᱮ ᱠᱚ ᱨᱟᱹᱥᱠᱟᱹᱭᱮᱫᱟ᱾ ᱳᱭᱟ, ᱰᱷᱚᱵᱚᱨ ᱴᱟᱢᱟᱠ᱾ ᱦᱮᱸ, ᱰᱷᱚᱵᱚᱨ ᱴᱟᱢᱟᱠ᱾ ᱦᱚᱲᱟᱜ ᱠᱟᱛᱷᱟ ᱟᱸᱡᱚᱢ ᱠᱟᱛᱮ ᱮᱸᱜᱟᱛᱮ ᱨᱟᱹᱥᱠᱟᱹ ᱛᱮᱢ ᱠᱳᱨᱳ ᱠᱳᱨᱳ ᱟᱠᱟᱱᱟ᱾ ᱮᱭᱟ, ᱚᱱᱟ ᱢᱟᱛᱚ ᱛᱩᱢᱫᱟᱜ ᱟᱜ ᱠᱟᱛᱷᱟ ᱠᱚ ᱞᱟᱹᱭ ᱠᱮᱫᱟ᱾ ᱦᱮᱸ? ᱚᱱᱟᱛᱮ ᱟᱢᱟᱜ ᱫᱚ ᱩᱱᱟᱹᱜ ᱨᱟᱹᱥᱠᱟᱹ ᱛᱮ ᱩᱸᱜᱚᱫ ᱵᱟᱲᱟ ᱨᱮᱱᱟᱜ ᱫᱚ ᱪᱮᱫ ᱞᱟᱹᱠᱛᱤ? ᱪᱮᱫ ᱞᱟᱹᱠᱛᱤ? ᱵᱟᱝ ᱠᱚ ᱠᱩᱥᱤᱭᱟᱹᱧᱟ? ᱦᱮᱸᱭᱟ, ᱦᱮᱸ, ᱰᱷᱮᱨ ᱠᱚ ᱠᱩᱥᱤᱭᱟᱢᱟ, ᱞᱮᱫᱷᱨᱟ ᱫᱚ᱾ ᱞᱮᱫᱷᱨᱟ ᱠᱚ᱾ ᱢᱚᱪᱟ ᱟᱞᱚᱢ ᱵᱷᱚᱸᱫᱚᱨ ᱵᱷᱚᱝ ᱛᱟᱢᱟ᱾ ᱮᱭ, ᱚᱱᱠᱟ ᱟᱞᱚᱢ ᱢᱤᱛᱟᱹᱧᱟ᱾ ᱟᱢ ᱰᱚᱵᱤᱭᱟ ᱵᱚᱦᱚᱜ ᱵᱟᱱᱟᱢ᱾ ᱦᱮᱸ, ᱤᱧᱟᱜ ᱠᱟᱛᱷᱟ ᱫᱚ ᱵᱟᱢ ᱟᱸᱡᱚᱢ ᱞᱮᱫ ᱛᱮ, ᱦᱮᱸ, ᱟᱹᱲᱤᱥ ᱛᱮ ᱦᱚᱲᱢᱚ ᱢᱟ ᱥᱤᱢᱡᱮᱞ ᱜᱚᱫ ᱮᱱ ᱛᱟᱢᱟ᱾ ᱫᱮᱞᱟ, ᱫᱮᱞᱟ, ᱦᱤᱡᱩᱜ ᱢᱮ, ᱩᱫᱩᱜ ᱟᱢ ᱠᱟᱱᱟ᱾ ᱦᱤᱡᱩᱜ ᱢᱮ᱾ ᱟᱹᱵᱤᱱᱟᱜ ᱩᱱᱟᱹᱜ ᱥᱟᱹᱣᱠᱟᱹᱲᱤ ᱠᱟᱛᱷᱟ ᱟᱸᱡᱚᱢ ᱫᱚ ᱵᱟᱝ ᱟᱛᱟᱞᱤᱧᱟ, ᱦᱮᱸ ᱥᱮ? ᱦᱮᱸ, ᱵᱟᱠᱷᱟᱱ ᱪᱮᱫ? ᱪᱮᱫ ᱵᱟᱝ ᱵᱤᱱ ᱟᱸᱡᱚᱢᱟ? ᱵᱟᱝᱞᱤᱧ ᱟᱸᱡᱚᱢᱟ᱾ ᱵᱟᱝ ᱵᱤᱱ ᱟᱸᱡᱚᱢᱟ? ᱵᱟᱝ᱾ ᱛᱩᱢᱫᱟᱜ ᱫᱟᱫᱟ, ᱦᱮᱸ, ᱞᱩᱛᱩᱨ ᱨᱮ ᱥᱟᱵ ᱠᱟᱛᱮ ᱟᱹᱜᱩ ᱠᱤᱱ ᱢᱮᱥᱮ᱾ ᱦᱮᱸ, ᱤᱫᱤ ᱠᱤᱱ ᱢᱮ᱾ ᱮᱭ, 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 ᱞᱩᱛᱩᱨ ᱨᱮ ᱥᱟᱵ ᱥᱟᱵ ᱠᱮᱫᱮᱭᱟ᱾ ᱦᱮᱸ, ᱫᱮᱞᱟ, ᱦᱤᱡᱩᱜ ᱢᱮ᱾ ᱵᱟᱹᱞᱤᱧ ᱥᱮᱱ ᱫᱟᱲᱮᱭᱟᱜᱼᱟ᱾ ᱦᱮᱸ, ᱦᱤᱡᱩᱜ ᱢᱮ ᱞᱚᱜᱚᱱ᱾ ᱫᱮᱞᱟ᱾ ᱩᱱᱠᱩ, ᱢᱟ, ᱧᱮᱞ ᱠᱚᱵᱤᱱ ᱢᱟ᱾ ᱦᱮᱸ, ᱢᱟ ᱧᱮᱞ ᱠᱚᱵᱤᱱ᱾ ᱪᱮᱞᱮ? ᱟᱸᱡᱚᱢ ᱠᱮᱫᱟ ᱵᱤᱱ ᱢᱚᱞᱞᱚ? ᱮᱸᱜᱟᱛᱮ ᱦᱚᱲ ᱠᱩᱥᱤ ᱦᱚᱪᱚ ᱪᱮ ᱨᱟᱹᱥᱠᱟᱹ ᱦᱚᱪᱚ ᱨᱮᱱᱟᱜ ᱢᱩᱨᱟᱹᱫ ᱵᱟᱹᱱᱩᱜ ᱛᱟᱹᱠᱤᱱᱟ, ᱠᱷᱟᱹᱞᱤ ᱨᱟᱹᱯᱩᱫ ᱪᱟᱨᱠᱷᱟ ᱞᱮᱠᱟ ᱢᱚᱪᱟ ᱢᱟ ᱵᱷᱮᱰᱮᱨ ᱵᱷᱮᱰᱮᱨᱚᱜ ᱠᱟᱱ ᱛᱟᱹᱠᱤᱱᱟ᱾ ᱦᱮᱸᱭᱟ, ᱡᱷᱚᱲᱟ ᱢᱚᱪᱟ ᱴᱟᱢᱟᱠ, ᱟᱹᱰᱤ ᱠᱚ ᱠᱩᱥᱤᱭᱟᱵᱤᱱᱟ ᱵᱟᱝ? ᱟᱹᱰᱤ ᱠᱚ ᱠᱩᱥᱤᱭᱟᱠᱤᱱᱟ᱾ ᱮᱸᱜᱟᱛᱮ, ᱯᱟᱨᱠᱚᱢ ᱠᱚᱴᱷᱮ ᱞᱮᱠᱟᱱ ᱠᱷᱟᱹᱲᱤ ᱛᱮ ᱵᱟᱝ ᱠᱚ ᱜᱩᱰᱟᱹᱭ ᱞᱮᱠᱷᱟᱱ ᱨᱚᱲ ᱵᱟᱝ ᱩᱰᱩᱠᱚᱜ ᱛᱟᱭᱟ, ᱚᱱᱟᱨᱮ ᱵᱷᱚᱴᱚᱨ ᱵᱷᱚᱴᱚᱨᱚᱜ ᱠᱟᱱᱟᱭ᱾ ᱵᱷᱚᱴᱚᱨᱚᱜ ᱠᱟᱱᱟᱭ᱾ ᱠᱷᱚᱡᱽ ᱦᱟᱛᱟᱣ ᱠᱟᱛᱮ ᱵᱤᱱ ᱧᱮᱞ ᱟᱠᱟᱫᱟ ᱟᱹᱞᱤᱧ ᱛᱤᱱᱟᱹᱜ ᱠᱚ ᱠᱩᱥᱤᱭᱟᱞᱤᱧᱟ? ᱮᱭ, ᱛᱷᱤᱨᱚᱜ ᱢᱮ ᱨᱚᱝᱜᱚ ᱢᱚᱪᱟ ᱛᱤᱨᱭᱳ᱾ ᱮᱭ, ᱮᱭ, ᱚᱱᱠᱟ ᱟᱞᱚᱢ ᱞᱟᱹᱭᱟ᱾ ᱞᱟᱡ ᱢᱚᱪᱟ ᱜᱚᱴᱟ ᱟᱛᱟᱨ ᱜᱮᱛᱟᱭᱟ᱾ ᱚᱱᱠᱟ ᱟᱞᱚᱢ ᱞᱟᱹᱭᱟ᱾ ᱦᱳᱭ ᱛᱚ ᱦᱚᱭᱟᱝ ᱦᱚᱭᱟᱝ ᱮ ᱥᱟᱰᱮᱭᱟ᱾ ᱚᱱᱟᱨᱮ ᱵᱟᱝ ᱦᱚᱲ ᱠᱚ ᱠᱩᱥᱤᱭᱟᱠᱤᱱᱟ᱾ ᱪᱮᱫ? ᱵᱟᱝ ᱠᱚ ᱠᱩᱥᱤᱭᱟᱞᱤᱧᱟ? ᱵᱟᱱᱟᱢ ᱵᱚᱠᱚᱧ᱾ ᱫᱟᱫᱟ᱾ ᱫᱤᱱ ᱠᱤᱱ ᱥᱮ ᱫᱟᱞᱟᱱ ᱨᱮ ᱥᱟᱵ ᱠᱟᱛᱮ ᱜᱚᱦᱚᱲ ᱟᱹᱜᱩ ᱠᱤᱱ ᱢᱮ᱾ ᱫᱟᱫᱟ ᱥᱮ ᱦᱤᱡᱩᱜ ᱢᱮ᱾ ᱞᱟᱝ ᱩᱫᱩᱜ ᱟᱹᱠᱤᱱ ᱜᱮ᱾ ᱮᱭ, ᱜᱚᱦᱚᱲ ᱜᱚᱦᱚᱲ ᱫᱚ ᱪᱮᱫ ᱭᱟ? ᱜᱚᱦᱚᱲ ᱜᱚᱦᱚᱲ ᱫᱚ ᱪᱮᱫ ᱭᱟ? ᱮᱭ, ᱫᱟᱞᱟᱱ ᱛᱚᱯᱟᱜᱚᱜ ᱛᱤᱧᱟᱹ ᱭᱟ᱾ ᱛᱚᱯᱟᱜ ᱦᱚᱪᱚ, ᱛᱚᱯᱟᱜ ᱦᱚᱪᱚ, ᱡᱚᱲᱚᱱ ᱟᱵᱚᱱ᱾ ᱪᱚᱞᱚ, ᱪᱚᱞᱚ᱾ ᱡᱤᱯᱤᱨ ᱡᱤᱯᱤᱨ ᱫᱟᱜ ᱛᱮ ᱢᱮᱨᱚᱢ ᱰᱩᱰᱩᱵᱤ ᱜᱟᱰᱟ ᱵᱟᱱᱮᱱᱟ ᱨᱮ, ᱢᱮᱨᱚᱢ ᱰᱩᱰᱩᱵᱤ ᱜᱟᱰᱟ ᱵᱟᱱᱮᱱᱟ ᱨᱮ᱾ ᱚᱱᱮ ᱧᱮᱞ ᱡᱚᱝ ᱵᱤᱱ ᱩᱱᱠᱩ᱾ ᱢᱟ, ᱦᱮᱸ, ᱵᱷᱟᱜᱮ ᱴᱷᱤᱠ ᱧᱮᱞ ᱡᱚᱝ ᱵᱤᱱ᱾ ᱡᱚᱝ ᱵᱤᱱ᱾ ᱵᱷᱟᱜᱮ ᱴᱷᱤᱠ ᱧᱮᱞ ᱡᱚᱝ ᱵᱤᱱ᱾ ᱦᱮᱸ᱾ ᱦᱮᱸ᱾ ᱛᱤᱭᱟ ᱛᱮ ᱡᱩᱠᱟᱹ ᱢᱮ, ᱵᱟᱱᱟᱢ ᱛᱮ ᱵᱷᱩᱨᱟᱹᱜ ᱢᱮ, ᱞᱩᱛᱩᱨ ᱨᱮᱱᱟᱜ ᱡᱟᱨ ᱡᱩᱨᱤ ᱵᱟᱞᱟᱝ ᱞᱚᱦᱚᱫ, ᱞᱩᱛᱩᱨ ᱨᱮᱱᱟᱜ ᱡᱟᱨ ᱡᱩᱨᱤ ᱵᱟᱞᱟᱝ ᱞᱚᱦᱚᱫ᱾ ᱪᱮᱞᱮᱭᱟ, ᱢᱚᱪᱟ ᱢᱟᱵᱤᱱ ᱫᱚᱢ ᱫᱚᱢᱚ ᱠᱮᱫ ᱛᱟᱵᱤᱱ ᱫᱚ᱾ ᱦᱮᱸ᱾ ᱱᱤᱛᱚᱜ ᱫᱚ ᱨᱚᱲ ᱦᱚᱸ ᱵᱟᱝ ᱩᱰᱩᱠᱚᱜ ᱠᱟᱱ ᱛᱟᱵᱤᱱ ᱫᱚ᱾ ᱮᱠᱫᱚᱢ ᱩᱰᱩᱠᱚᱜ ᱠᱟᱱ ᱟᱸᱡᱚᱢ ᱵᱤᱱ, ᱢᱩᱦᱤᱢ ᱚᱠᱛᱚ ᱨᱮ ᱪᱮᱫ ᱞᱮᱠᱟ ᱦᱚᱲ ᱞᱤᱧ ᱥᱚᱦᱚᱫ ᱠᱚᱣᱟ᱾ ᱦᱮᱸ᱾ ᱟᱨ ᱠᱚ ᱠᱩᱥᱤᱭᱟᱞᱤᱧᱟ᱾ ᱠᱩᱥᱤᱭᱟᱞᱤᱧᱟ᱾ ᱮᱭᱟ, ᱮᱭ ᱰᱮᱡᱜᱮᱨ ᱵᱚᱦᱚᱜ ᱵᱟᱱᱟᱢ᱾ ᱦᱚᱲ ᱦᱚᱯᱚᱱ ᱫᱚ ᱪᱮᱫ ᱚᱱᱠᱟ ᱫᱚ ᱩᱱᱟᱹᱜ ᱵᱤᱱ ᱪᱤᱠᱟᱹ ᱜᱚᱫ ᱟᱠᱟᱫ ᱠᱚᱛᱮ ᱦᱚᱸᱠᱟ ᱛᱮᱫᱚᱢ ᱯᱟᱥᱠᱟᱭ ᱫᱟᱭᱟ? ᱛᱚᱵᱮ? ᱵᱟᱝ ᱞᱮᱛᱟᱨᱮᱢ ᱨᱮ ᱵᱟᱢ ᱨᱮᱸᱨᱮᱜᱼᱟ᱾ ᱛᱚᱵᱮ? ᱚᱱᱟᱨᱮ ᱨᱟᱸᱪᱤ ᱜᱟᱹᱰᱤ ᱞᱮᱠᱟᱭᱟ ᱟᱸᱜᱟᱛ ᱢᱚᱪᱟ ᱢᱟ ᱥᱟᱰᱮ ᱠᱟᱱ ᱛᱟᱭ ᱫᱚ᱾ ᱟᱹᱵᱤᱱ ᱠᱷᱚᱱ ᱟᱹᱞᱤᱧ ᱫᱚ ᱰᱷᱮᱨ ᱦᱚᱲ ᱞᱤᱧ ᱥᱚᱦᱚᱫᱮᱫ ᱠᱚᱣᱟ, ᱵᱩᱡᱷᱟᱹᱣ ᱠᱮᱜᱼᱟ ᱵᱤᱱ? ᱦᱮᱸ, ᱦᱮᱸ᱾ ᱮᱭ, ᱮᱭ, ᱛᱷᱤᱨᱚᱜ ᱢᱮ᱾ ᱪᱚᱭᱞᱩ ᱢᱚᱪᱟ ᱛᱩᱢᱫᱟᱜ᱾ ᱰᱟᱴᱟ ᱠᱷᱚᱱ ᱟᱹᱰᱤ ᱵᱟᱦᱨᱮ ᱨᱮ ᱞᱩᱴᱤ ᱢᱟᱢ ᱞᱮᱢᱮᱨ ᱞᱮᱢᱮᱨᱮᱫ ᱛᱟᱢ ᱫᱚ, ᱦᱮᱸ? ᱵᱟᱝᱟ ᱛᱷᱟᱯᱟ ᱞᱮᱢ ᱨᱮ ᱟᱲᱟᱝ ᱵᱟᱝ ᱨᱟᱲᱟᱝᱚᱜ ᱛᱟᱢᱟ᱾ ᱛᱟᱹᱭ ᱮᱸᱜᱟᱛᱮ ᱢᱤᱫ ᱥᱟᱦᱮᱸᱫ ᱛᱮ ᱵᱷᱩᱛᱩᱲ ᱫᱷᱟᱹᱛᱤᱧ ᱮᱫᱟ᱾ ᱮᱭᱟ, ᱟᱹᱵᱤᱱ ᱪᱮᱫ ᱞᱮᱠᱟᱨᱮ ᱦᱚᱲ ᱦᱚᱯᱚᱱᱟᱜ ᱥᱚᱝᱥᱟᱨ ᱨᱮ ᱮᱯᱮᱨ ᱦᱮᱸᱰᱮᱡ ᱵᱤᱱ ᱥᱤᱨᱡᱟᱹᱣ ᱮᱫᱟ, ᱚᱱᱟ ᱫᱚ ᱠᱟᱹᱴᱩᱵ ᱥᱚᱡᱷᱮ ᱠᱟᱛᱮ ᱞᱤᱧ ᱩᱫᱩᱜ ᱫᱟᱲᱮᱭᱟᱵᱤᱱᱟ᱾ ᱦᱮᱸ᱾ ᱮᱭᱟ, ᱛᱷᱤᱨᱚᱜ ᱢᱮᱭᱟ, ᱛᱷᱤᱨᱚᱜ ᱢᱮ, ᱠᱷᱚᱞ ᱦᱚᱲᱢᱚ ᱛᱤᱨᱭᱳ᱾ ᱚᱱᱠᱟ ᱟᱞᱚᱢ ᱢᱤᱛᱟᱹᱧᱟ᱾ ᱭᱟ, ᱵᱟᱝ ᱚᱝ ᱞᱮᱢ ᱨᱮ ᱵᱟᱢ ᱯᱷᱚᱥᱚᱝᱚᱜᱼᱟ, ᱵᱤᱱ ᱦᱚᱭ ᱛᱮᱜᱮ ᱟᱢ ᱨᱤᱭᱚ ᱨᱚᱭᱚᱭᱮᱱ ᱫᱚ, ᱦᱮᱸ? ᱪᱚᱞᱚ ᱥᱮ, ᱪᱚᱞᱚ, ᱪᱮᱫ ᱞᱮᱠᱟ ᱮᱯᱮᱨ ᱦᱮᱸᱰᱮᱡ ᱞᱤᱧ ᱥᱤᱨᱡᱟᱹᱣ ᱮᱫᱟ, ᱩᱫᱩᱜ ᱟᱹᱞᱤᱧ ᱢᱮ, ᱪᱚᱞᱚ᱾ ᱵᱟᱝᱠᱷᱟᱱ ᱠᱟᱹᱴᱩᱵ ᱜᱮᱞᱟᱝ ᱛᱩᱨᱩᱨᱩᱭ ᱛᱟᱢᱟ ᱢᱮᱱᱛᱮ᱾ ᱫᱮᱞᱟ, ᱫᱮᱞᱟ ᱦᱤᱡᱩᱜ ᱵᱤᱱ, ᱩᱫᱩᱜ ᱟᱹᱵᱤᱱ ᱠᱟᱱᱟ᱾ ᱵᱟᱱᱟᱢ ᱵᱚᱠᱚᱧ᱾ ᱫᱟᱫᱟ᱾ ᱫᱤᱱ ᱠᱤᱱ ᱥᱮ, ᱦᱮᱸ᱾ ᱜᱚᱦᱚᱲ ᱟᱹᱜᱩ ᱠᱤᱱ ᱢᱮ᱾ ᱭᱟ, ᱜᱚᱦᱚᱲ ᱫᱚ ᱵᱟᱝ ᱦᱩᱭᱩᱜᱼᱟ ᱭᱟ, ᱟᱹᱞᱤᱧ ᱛᱮᱜᱮᱞᱤᱧ ᱪᱟᱞᱟᱜ ᱠᱟᱱᱟ᱾ ᱦᱮᱸ, ᱩᱱᱟᱹᱜ ᱵᱚᱛᱚᱨ ᱦᱚᱲ ᱫᱚᱞᱤᱧ ᱵᱟᱝ ᱠᱟᱱᱟ᱾ ᱫᱮᱞᱟ ᱦᱤᱡᱩᱜ ᱵᱤᱱ, ᱫᱮᱞᱟ ᱦᱤᱡᱩᱜ ᱵᱤᱱ, ᱫᱮᱞᱟ ᱦᱤᱡᱩᱜ ᱵᱤᱱ᱾ ᱦᱮᱸ, ᱫᱮᱞᱟ᱾ ᱩᱱᱠᱩ, ᱩᱱᱠᱩ, ᱢᱟ᱾ ᱩᱱᱠᱩ ᱧᱮᱞ ᱠᱚᱵᱤᱱ᱾ ᱢᱟ, ᱧᱮᱞ ᱡᱚᱝ ᱵᱤᱱ᱾ ᱢᱟ, ᱧᱮᱞ ᱠᱚᱵᱤᱱ, ᱵᱷᱟᱜᱮ ᱴᱷᱤᱠ ᱧᱮᱞ ᱠᱚᱵᱤᱱ᱾ ᱛᱩᱢᱫᱟᱜ ᱢᱟᱹᱫᱟᱹᱲᱤᱭᱟᱹ ᱠᱟᱛᱟᱢ, ᱴᱟᱢᱟᱠ ᱢᱟᱹᱫᱟᱹᱲᱤᱭᱟᱹ ᱫᱚᱦᱚ ᱠᱟᱛᱟᱢ, ᱴᱟᱢᱟᱠ ᱢᱟᱹᱫᱟᱹᱲᱤᱭᱟᱹ ᱫᱚᱦᱚ ᱠᱟᱛᱟᱢ᱾ ᱚᱲᱟᱜ ᱢᱟᱹᱫᱟᱹᱲᱤᱭᱟᱹ ᱪᱟᱞᱟᱜ ᱢᱮᱥᱮ, ᱵᱟᱹᱴᱤ ᱫᱟᱠᱟ ᱨᱮᱱᱟᱜ ᱨᱚᱡᱚᱱ ᱢᱮ ᱫᱚ, ᱵᱟᱹᱴᱤ ᱫᱟᱠᱟ ᱨᱮᱱᱟᱜ ᱨᱚᱡᱚᱱ ᱢᱮ ᱫᱚ᱾ ᱪᱷᱤ, ᱪᱷᱤ ᱨᱮ, ᱟᱹᱲᱤᱥ ᱜᱮᱢ ᱵᱩᱡᱷᱟᱹᱣ ᱠᱮᱭᱟ᱾ ᱟᱹᱲᱤᱥ ᱜᱮ, ᱥᱟᱹᱨᱤ ᱜᱮ᱾ ᱮᱭᱟ, ᱱᱩᱱᱟᱹᱜ ᱵᱟᱹᱲᱤᱡ ᱠᱟᱹᱢᱤ ᱠᱟᱛᱮ ᱦᱚᱸ ᱟᱨᱦᱚᱸ ᱦᱚᱲ ᱴᱷᱮᱱ ᱟᱹᱰᱤ ᱥᱟᱹᱵᱟᱹᱥᱚᱜ ᱵᱤᱱ ᱞᱟᱹᱭᱚᱜ ᱠᱟᱱᱟ᱾ ᱪᱷᱤ᱾ ᱞᱟᱡᱟᱣ ᱫᱚ ᱵᱟᱹᱵᱤᱱ ᱵᱩᱡᱷᱟᱹᱣ ᱮᱫᱟ? ᱪᱷᱤ, ᱪᱷᱤ᱾ ᱪᱷᱟ, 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 ᱪᱷᱟ᱾ ᱦᱩᱸᱥᱤᱭᱟᱹᱨ ᱛᱮ ᱨᱚᱲ ᱢᱮ ᱵᱟᱱᱟᱢ᱾ ᱦᱮᱸ? ᱟᱢ ᱞᱮᱠᱟᱱ ᱢᱤᱫᱴᱟᱝ ᱵᱷᱮᱨᱚᱴᱤᱭᱟᱹ ᱦᱚᱲ ᱫᱚ ᱟᱹᱰᱤ ᱡᱳᱨ ᱞᱟᱡᱟᱣ ᱠᱚ ᱵᱩᱡᱷᱟᱹᱣᱟ᱾ ᱮᱭᱟ, ᱟᱹᱵᱤᱱᱟᱜ ᱫᱚ ᱥᱟᱱᱟᱢᱟᱜ ᱫᱟᱯᱟᱞ ᱠᱟᱛᱮ ᱦᱚᱲᱟᱜ ᱫᱚ ᱯᱟᱥᱱᱟᱣ ᱵᱟᱲᱟ ᱵᱤᱱ ᱫᱷᱩᱨᱟᱹᱣ ᱟᱠᱟᱱᱟ, ᱦᱮᱸ? ᱪᱷᱤ, ᱠᱟᱹᱴᱤᱡ ᱦᱚᱸ ᱵᱚᱠᱲᱚ ᱫᱚ ᱵᱟᱝ ᱵᱤᱱ ᱵᱩᱡᱷᱟᱹᱣ ᱮᱫᱟ? ᱵᱟᱝ ᱵᱤᱱ ᱵᱩᱡᱷᱟᱹᱣᱮᱫᱼᱟ ᱵᱚᱠᱲᱚ ᱫᱚ? ᱛᱚᱵᱮ? ᱪᱮᱞᱮᱭᱟ? ᱰᱷᱚᱵᱚᱨ ᱴᱟᱢᱟᱠ? ᱱᱤᱭᱟᱹ ᱢᱤᱫᱴᱟᱝ ᱠᱟᱹᱭ ᱩᱫᱩᱜ ᱟᱫ ᱵᱤᱱ ᱛᱮᱜᱮ ᱠᱟᱹᱣᱥᱟᱹ ᱥᱮᱛᱟ ᱞᱮᱠᱟ ᱵᱤᱱ ᱜᱟᱹᱫᱩᱨᱚᱜ ᱠᱟᱱ ᱫᱚ, ᱦᱮᱸ? ᱠᱟᱹᱣᱥᱟᱹ ᱥᱮᱛᱟ ᱞᱮᱠᱟ? ᱧᱮᱞᱮᱫ ᱠᱤᱱᱟᱢ ᱵᱚᱠᱚᱧ? ᱮᱭᱟ, ᱱᱚᱝᱠᱟ ᱟᱨᱦᱚᱸ ᱛᱤᱱᱟᱹᱜ ᱟᱹᱵᱤᱱᱟᱜ ᱠᱟᱹᱭ ᱱᱩᱠᱩ ᱦᱚᱲ ᱦᱚᱯᱚᱱ ᱛᱟᱞᱟᱨᱮ ᱛᱷᱚᱨᱚ ᱵᱚᱠᱚ ᱠᱟᱛᱮ ᱢᱮᱱᱟᱜᱼᱟ, ᱚᱱᱟ ᱠᱚᱵᱤᱱ ᱵᱟᱰᱟᱭ ᱞᱮᱠᱷᱟᱱ ᱟᱨᱦᱚᱸ ᱛᱤᱱᱟᱹᱜ ᱪᱚᱵᱤᱱ ᱨᱟᱵᱚᱲ ᱵᱟᱲᱟ ᱠᱚᱜᱼᱟ᱾ ᱮᱭᱟ ᱚᱵᱰᱩᱞᱤᱭᱟᱹ ᱛᱤᱨᱭᱳ, ᱛᱷᱤᱨᱚᱜ ᱟᱢ ᱥᱮ ᱵᱟᱝᱟ? ᱵᱚᱦᱚᱜ ᱥᱚᱴᱚ ᱟᱞᱚᱢ ᱢᱤᱛᱟᱹᱧᱟ᱾ ᱟᱹᱞᱤᱧᱟᱜ ᱱᱚᱣᱟ ᱢᱤᱫ ᱵᱟᱹᱲᱤᱡ ᱧᱮᱞᱛᱮ ᱦᱟᱲᱟᱢ ᱥᱮᱛᱟ ᱞᱮᱠᱟ ᱵᱷᱩᱜ ᱮᱢ ᱫᱷᱩᱨᱟᱹᱣ ᱮᱱ ᱫᱚ᱾ ᱦᱮᱸ? ᱮᱭᱟ, ᱟᱹᱵᱤᱱᱟᱜ ᱛᱤᱱᱟᱹᱜ ᱦᱤᱨᱠᱟᱹ ᱵᱟᱹᱲᱤᱡ ᱠᱟᱹᱭ ᱦᱚᱲ ᱦᱚᱯᱚᱱ ᱛᱟᱞᱟᱨᱮ ᱛᱩᱨᱩ ᱛᱩᱠᱟᱹ ᱟᱠᱟᱱᱟ, ᱚᱱᱟ ᱫᱚ ᱵᱟᱹᱧ ᱩᱫᱩᱜ ᱟᱹᱵᱤᱱ ᱠᱷᱟᱱ ᱢᱚᱪᱟ ᱵᱟᱝ ᱵᱚᱱᱫᱚᱜ ᱛᱟᱹᱵᱤᱱᱟ᱾ ᱴᱷᱤᱠᱮᱢ ᱞᱟᱹᱭ ᱠᱟᱫᱟ ᱫᱟᱫᱟ᱾ ᱦᱮᱸ, ᱦᱮᱸ, ᱛᱩᱢᱫᱟᱜ ᱫᱟᱫᱟ, ᱱᱩᱠᱤᱱ ᱡᱮ ᱛᱤᱱᱟᱹᱜ ᱦᱚᱲᱟᱜ ᱢᱚᱱᱮ ᱡᱤᱣᱤ ᱠᱤᱱ ᱠᱟᱹᱦᱤᱥ ᱦᱚᱪᱚᱭᱮᱫᱟ, ᱚᱱᱟ ᱫᱚ ᱱᱤᱛ ᱜᱮ ᱵᱟᱝ ᱞᱟᱝ ᱩᱫᱩᱜ ᱟᱹᱠᱤᱱ ᱠᱷᱟᱱ ᱤᱡ ᱩᱨᱩ ᱞᱮᱠᱟ ᱠᱤᱱ ᱟᱨ ᱠᱤᱱ ᱴᱷᱮᱞᱟᱣ ᱤᱫᱤᱜᱼᱟ᱾ ᱦᱮᱸ, ᱦᱮᱸ, ᱱᱤᱛ ᱜᱮ ᱫᱮᱞᱟ, ᱫᱮᱞᱟ, ᱦᱤᱡᱩᱜ ᱵᱤᱱ ᱥᱮ, ᱫᱮᱞᱟ᱾ ᱦᱮᱸ, ᱪᱚᱞᱚ, ᱫᱮᱞᱟ, ᱫᱮᱞᱟ, ᱪᱚᱞᱚ, ᱫᱮᱞᱟ, ᱵᱚᱛᱚᱨ ᱦᱚᱲ ᱵᱟᱝ ᱠᱟᱱᱟᱞᱤᱧ᱾ ᱦᱮᱸ, ᱦᱮᱸ᱾ ᱪᱚᱞᱚ᱾ ᱟᱪᱪᱷᱟ, ᱪᱚᱞᱚ, ᱪᱟᱞᱟᱜ ᱵᱤᱱ ᱱᱚᱜᱼᱚᱭ᱾ ᱩᱱᱠᱩ ᱢᱟ ᱧᱮᱞ ᱠᱚᱵᱤᱱ᱾ ᱢᱟ᱾ ᱢᱟᱥᱮ᱾ ᱢᱟ᱾ ᱛᱟᱞᱮ ᱫᱟᱨᱮ ᱪᱮᱛᱟᱱ ᱨᱮ ᱛᱤᱭᱳ ᱥᱤᱨᱤ ᱡᱟᱞᱟ ᱱᱟᱞᱟ ᱱᱟᱨᱟ᱾ ᱛᱤᱭᱳ ᱥᱤᱨᱤ ᱡᱟᱞᱟ ᱱᱟᱞᱟ ᱱᱟᱨᱟ᱾ ᱛᱤᱭᱳ ᱱᱟ ᱡᱚᱢ ᱛᱮ, ᱛᱤᱭᱳ ᱱᱟ ᱛᱮᱱ ᱛᱮ, ᱡᱤᱣᱤ ᱥᱤᱨᱤ ᱡᱟᱞᱟ ᱞᱚᱠᱟᱱ ᱞᱚᱠᱟᱱ᱾ ᱦᱚᱲᱢᱚ ᱥᱤᱨᱤ ᱡᱟᱞᱟ ᱨᱟᱡᱟᱣᱮᱱ ᱛᱤᱧ ᱜᱚ᱾ ᱦᱚᱲᱢᱚ ᱥᱤᱨᱤ ᱡᱟᱞᱟ ᱨᱟᱡᱟᱣᱮᱱ ᱛᱤᱧ᱾ ᱦᱚᱲᱢᱚ ᱥᱤᱨᱤ ᱡᱟᱞᱟ ᱨᱟᱡᱟᱣᱮᱱ ᱛᱤᱧ ᱜᱚ᱾ ᱦᱚᱲᱢᱚ ᱥᱤᱨᱤ ᱡᱟᱞᱟ ᱨᱟᱡᱟᱣᱮᱱ ᱛᱤᱧ᱾ ᱪᱮᱞᱮᱭᱟ ᱛᱤᱨᱭᱳ ᱵᱟᱱᱟᱢ, ᱢᱩᱸᱜᱟᱹᱨ ᱟᱠᱟᱫ ᱵᱤᱱ ᱞᱮᱠᱟ ᱵᱤᱱ ᱛᱷᱤᱨ ᱛᱷᱟᱨ ᱮᱱ ᱫᱚ᱾ ᱱᱤᱛ ᱚᱱᱟ ᱪᱟᱦᱟᱵ ᱢᱚᱪᱟ ᱫᱚ ᱵᱟᱝ ᱫᱷᱟᱲᱟᱯᱚᱜ ᱠᱟᱱ ᱛᱟᱵᱤᱱ ᱫᱚ᱾ ᱮᱭᱟ, ᱢᱮᱛᱟ ᱵᱤᱱ ᱠᱟᱱ ᱜᱤᱭᱟᱹᱧ, ᱟᱹᱵᱤᱱ ᱫᱚ ᱛᱤᱥ ᱨᱮᱦᱚᱸ ᱦᱚᱲ ᱦᱚᱯᱚᱱ ᱫᱚ ᱵᱟᱝ ᱵᱤᱱ ᱠᱩᱥᱤ ᱨᱟᱹᱥᱠᱟᱹ ᱦᱚᱪᱚ ᱫᱟᱲᱮᱭᱟᱠᱚᱣᱟ᱾ ᱟᱨ ᱵᱤᱱ ᱚᱦᱚ ᱠᱮᱜᱮᱭᱟ᱾ ᱛᱷᱤᱨᱚᱜ ᱢᱮ᱾ ᱚᱥᱟᱨ ᱢᱚᱪᱟ ᱴᱟᱢᱟᱠ᱾ ᱚᱥᱟᱨ ᱢᱚᱪᱟ᱾ ᱟᱹᱣᱨᱤ ᱠᱷᱚᱱ ᱜᱮ ᱢᱚᱪᱟ ᱢᱟ ᱰᱷᱚᱵᱚᱞ ᱰᱷᱚᱵᱚᱞ ᱮᱱ ᱛᱟᱢᱟ᱾ ᱧᱮᱞᱮᱫ ᱠᱟᱱᱟᱢ? ᱦᱮᱸ? ᱟᱢᱟᱜ ᱫᱚ ᱵᱩᱡᱷᱟᱹᱣ ᱢᱮᱱᱟᱜ ᱛᱟᱢᱟ ᱥᱮ ᱥᱩᱡᱷᱟᱹᱣ ᱢᱮᱱᱟᱜᱼᱟ? ᱮᱠᱫᱚᱢ ᱵᱟᱹᱱᱩᱜ ᱛᱟᱭᱟ᱾ ᱮᱠᱮᱱ ᱚᱸᱰᱮ ᱛᱤᱨᱭᱳᱣᱟᱜ ᱠᱟᱛᱷᱟ ᱠᱚ ᱞᱟᱹᱭ ᱠᱮᱫᱟ, ᱟᱢ ᱫᱚ ᱚᱸᱰᱮ ᱫᱚ ᱤᱧ ᱫᱚᱢ ᱫᱚᱥᱤᱧ ᱠᱟᱱᱟ ᱪᱤᱠᱟᱹᱛᱮ? ᱦᱮᱸ? ᱮᱭᱟ ᱵᱟᱱᱟᱢ, ᱟᱢᱟᱜ ᱫᱚ ᱪᱮᱫ ᱞᱮᱠᱟ ᱢᱚᱪᱟ ᱚᱱᱠᱟ ᱜᱮ ᱨᱚᱲ ᱛᱟᱢ᱾ ᱚᱱᱟ ᱛᱮᱥᱮ ᱢᱚᱪᱟ ᱨᱮ ᱥᱟᱫᱚᱢ ᱫᱚᱭ ᱞᱮᱵᱮᱫ ᱠᱟᱢᱟ᱾ ᱮᱭᱟ, ᱟᱢᱟᱜ ᱵᱩᱡᱷᱟᱹᱣ ᱫᱚ ᱵᱟᱹᱱᱩᱜ ᱛᱟᱢᱟ᱾ ᱛᱤᱨᱭᱳ ᱟᱨ ᱟᱢ ᱫᱚ ᱵᱚᱭᱦᱟ ᱠᱟᱱᱟ ᱵᱤᱱ᱾ ᱛᱤᱨᱭᱳ ᱢᱚᱪᱟᱭ ᱞᱚ ᱞᱮᱱᱠᱷᱟᱱ ᱟᱢ ᱫᱚ ᱛᱟᱭᱱᱚᱢ ᱨᱮᱦᱚᱸ ᱛᱚᱢ ᱞᱚᱜᱼᱟ᱾ ᱮᱭ, ᱞᱟᱹᱭᱟᱢ ᱠᱟᱹᱱᱟᱹᱧ, ᱵᱩᱞ ᱦᱚᱲ ᱞᱮᱠᱟ ᱫᱚ ᱤᱧ ᱫᱚ ᱟᱞᱚᱢ ᱵᱩᱡᱷᱟᱹᱣᱤᱧᱟ, ᱞᱟᱹᱭᱟᱢ ᱠᱟᱹᱱᱟᱹᱧ᱾ ᱦᱮᱸ, ᱤᱧᱟᱹᱜ ᱫᱚ ᱢᱤᱫᱴᱟᱝ ᱠᱟᱛᱷᱟ, ᱤᱧᱟᱹᱜ ᱠᱟᱹᱭ ᱜᱩᱱᱦᱟᱹ ᱵᱟᱢ ᱞᱟᱹᱭ ᱫᱟᱲᱮᱭᱟᱜ ᱠᱷᱟᱱ ᱠᱟᱬᱟ ᱠᱟᱰᱟ ᱞᱮᱠᱟ ᱫᱚ ᱟᱞᱚᱢ ᱴᱷᱮᱞᱟᱜᱼᱟ᱾ ᱵᱚᱴᱮ, ᱛᱤᱱ ᱢᱟᱨᱟᱝ ᱦᱚᱲ ᱵᱟᱝ ᱩᱱ ᱢᱟᱨᱟᱝ ᱠᱟᱛᱷᱟ᱾ ᱟᱢ ᱵᱟᱠᱚ ᱞᱟᱹᱭ ᱥᱟᱞᱟᱜ ᱟᱠᱟᱫ ᱢᱮᱛᱮ ᱜᱚᱨᱚᱵ ᱛᱮ ᱵᱟᱹᱨᱩᱰᱟᱝ ᱞᱮᱠᱟᱭᱟᱢ ᱯᱷᱩᱞᱟᱹᱣ ᱟᱠᱟᱱ ᱛᱟᱭᱟ᱾ ᱦᱮᱸ? ᱫᱮᱞᱟ ᱥᱮ, ᱫᱮᱞᱟ ᱥᱮ ᱦᱤᱡᱩᱜ ᱢᱮ᱾ ᱚᱠᱟᱛᱤᱧ ᱪᱟᱞᱟᱜᱼᱟ? ᱦᱮᱸ? ᱚᱠᱟᱛᱮ ᱟᱨᱦᱚᱸ? ᱚᱠᱟᱛᱮ ᱟᱨᱦᱚᱸ? ᱚᱠᱟᱛᱮ ᱟᱨᱦᱚᱸᱭ ᱞᱟᱹᱭᱮᱜᱼᱟ? ᱫᱮᱞᱟ ᱞᱤᱧ ᱩᱫᱩᱜ ᱟᱹᱵᱤᱱ ᱜᱮ᱾ ᱟᱢ ᱪᱮᱫ ᱞᱮᱠᱟ ᱦᱚᱲᱟᱜ ᱢᱚᱱᱮ ᱡᱤᱣᱤᱢ ᱞᱚ ᱦᱚᱪᱚᱭᱮᱫᱟ᱾ ᱫᱮᱞᱟ, ᱫᱮᱞᱟ ᱦᱤᱡᱩᱜ ᱵᱤᱱ᱾ ᱪᱚᱞᱚ᱾ ᱪᱚᱞᱚ, ᱪᱚᱞᱚ᱾ ᱛᱟᱭᱚᱢᱚᱜ ᱦᱚᱲ ᱫᱚᱞᱤᱧ ᱵᱟᱝ ᱠᱟᱱᱟ᱾ ᱦᱮᱸ᱾ ᱩᱱᱠᱩ, ᱩᱱᱠᱩ ᱢᱟ ᱧᱮᱞ ᱠᱚᱵᱤᱱ᱾ ᱦᱮᱸ, ᱦᱮᱸ, ᱢᱟ ᱧᱮᱞ ᱠᱚᱵᱤᱱ᱾ ᱪᱮᱞᱮᱭᱟ ᱵᱚᱣᱟᱜ ᱵᱟᱱᱟᱢ, ᱠᱩᱦᱩ ᱛᱷᱤᱨ ᱟᱠᱟᱫ ᱞᱮᱠᱟ ᱵᱤᱱ ᱛᱷᱤᱨ ᱮᱱ ᱫᱚ᱾ ᱱᱤᱛᱚᱜ ᱫᱚ ᱨᱚᱲ ᱵᱟᱝ ᱩᱰᱩᱠᱚᱜ ᱠᱟᱱ ᱛᱟᱵᱤᱱᱟ᱾ ᱭᱟ, ᱢᱮᱛᱟ ᱵᱤᱱ ᱠᱟᱹᱱᱟᱹᱧ, ᱦᱚᱲ ᱦᱚᱯᱚᱱ ᱛᱟᱞᱟᱨᱮ ᱟᱹᱞᱤᱧᱟᱜ ᱠᱚᱫᱚᱨ ᱫᱚᱭᱟ ᱵᱟᱹᱲᱛᱤ ᱜᱮᱭᱟ᱾ ᱟᱹᱰᱤ ᱵᱟᱹᱲᱛᱤᱭᱟ᱾ ᱦᱮᱸ, ᱦᱮᱸ᱾ ᱵᱟᱲᱟᱭ ᱢᱮᱱᱟᱜᱼᱟ᱾ ᱵᱟᱹᱲᱛᱤ ᱛᱟᱵᱤᱱᱟ᱾ ᱟᱹᱰᱤ ᱵᱟᱲᱟᱭ ᱢᱮᱱᱟᱜᱼᱟ᱾ ᱯᱩᱭᱟᱹ ᱢᱚᱪᱟ ᱛᱩᱢᱫᱟᱜ᱾ ᱚᱱᱟᱛᱮ ᱨᱟᱹᱥᱠᱟᱹ ᱛᱮᱵᱤᱱ ᱞᱟᱹᱴᱤᱡ ᱵᱟᱲᱟᱭ ᱠᱟᱱᱟ᱾ ᱟᱨ ᱵᱟᱝ᱾ ᱭᱟ, ᱟᱹᱵᱤᱱ ᱦᱚᱸ ᱡᱮ ᱩᱠᱩ ᱫᱟᱱᱟᱝ ᱨᱮ ᱛᱤᱱᱟᱹᱜ ᱦᱚᱲ ᱠᱚ ᱫᱩᱥᱟᱹᱣᱮᱫ ᱵᱤᱱᱟ, ᱚᱱᱟ ᱫᱚᱵᱤᱱ ᱟᱸᱡᱚᱢ ᱡᱚᱝ ᱠᱟᱱᱟ? ᱟᱸᱡᱚᱢ ᱡᱚᱝ ᱠᱟᱱᱟ᱾ ᱛᱷᱤᱨᱚᱜᱼᱟ ᱥᱮ ᱵᱟᱝ? ᱟᱢ ᱵᱮᱪᱲᱮ ᱢᱚᱪᱟ ᱵᱟᱱᱟᱢ ᱫᱚ᱾ ᱟᱢ ᱢᱟ ᱟᱹᱞᱤᱧ ᱨᱮᱜᱮ ᱢᱚᱪᱟ ᱢᱟ ᱵᱮᱲᱮᱡ ᱵᱮᱲᱮᱡ ᱮᱱ ᱛᱟᱢ ᱫᱚ᱾ ᱮᱭᱟ, ᱫᱤᱠᱷᱩᱛ ᱢᱮᱫ ᱥᱟᱢᱟᱝ ᱨᱮᱞᱤᱧ ᱩᱫᱩᱜ ᱟᱫ ᱵᱤᱱᱟ, ᱮᱱᱦᱚᱸ ᱠᱚᱫᱚᱨᱟᱢ ᱛᱮᱜᱮ ᱵᱤᱱ ᱴᱷᱮᱞᱟᱣᱜ ᱠᱟᱱᱟ᱾ ᱮᱭ, ᱮᱭ, ᱴᱷᱮᱞᱟᱣ ᱨᱮᱱ ᱫᱚ ᱪᱮᱫ ᱦᱩᱭᱱᱟ ᱭᱟ, ᱦᱮᱸ? ᱜᱩᱸᱫᱩᱨ ᱢᱩᱥᱮ ᱴᱟᱢᱟᱠ᱾ ᱱᱤᱛᱚᱜ ᱢᱟ ᱞᱟᱜᱽᱲᱮ ᱮᱱᱮᱡ ᱠᱷᱚᱱ ᱦᱚᱸ ᱵᱟᱹᱲᱛᱤ ᱢᱚᱪᱟ ᱢᱟᱢ ᱦᱤᱞᱟᱹᱣᱮᱫ ᱛᱟᱢ ᱫᱚ, ᱦᱮᱸ? ᱵᱟᱱᱟᱢ ᱵᱚᱠᱚᱧ ᱫᱚ ᱡᱚᱛᱷᱟᱛ ᱠᱟᱛᱷᱟ ᱜᱮᱭ ᱞᱟᱹᱭ ᱟᱠᱟᱫᱟ᱾ ᱦᱮᱸ, ᱤᱧ ᱫᱚ ᱡᱚᱛᱷᱟᱛ ᱜᱤᱧ ᱞᱟᱹᱭ ᱟᱠᱟᱫᱟ᱾ ᱚᱱᱟᱨᱮ ᱩᱱᱟᱹᱜ ᱦᱟᱵ ᱤᱠᱲᱩ ᱨᱮᱱᱟᱜ ᱫᱚ ᱪᱮᱫ ᱭᱟ? ᱮᱭ, ᱮᱭ, ᱦᱩᱸᱥᱤᱭᱟᱹᱨ ᱛᱮ ᱨᱚᱲ ᱢᱮ ᱨᱩᱛᱤᱡ ᱛᱤᱨᱭᱳ᱾ ᱩᱱᱟᱹᱜ ᱯᱷᱚᱴᱠᱟ ᱨᱮᱱᱟᱜ ᱫᱚ ᱪᱮᱫ ᱢᱮᱱᱟᱜᱼᱟ ᱭᱟ? ᱯᱷᱚᱴᱠᱟ ᱨᱮᱱᱟᱜ ᱪᱮᱫ ᱭᱟ? ᱟᱹᱞᱤᱧ ᱦᱚᱲ ᱦᱚᱯᱚᱱ ᱛᱤᱱᱟᱹᱜ ᱠᱚ ᱠᱩᱥᱤᱭᱟᱞᱤᱧᱟ, ᱛᱤᱱᱟᱹᱜ ᱨᱟᱹᱥᱠᱟᱹ, ᱥᱟᱹᱜᱩᱱ ᱫᱤᱱ ᱡᱤᱣᱤ ᱨᱮ ᱥᱮᱴᱮᱨᱟᱫ ᱠᱚ ᱞᱮᱠᱟᱞᱤᱧ ᱵᱩᱡᱷᱟᱹᱣ ᱦᱚᱪᱚ ᱠᱚᱣᱟ᱾ ᱱᱤᱛᱚᱜ ᱫᱚ ᱩᱱᱠᱩ ᱨᱮ ᱢᱮᱫ ᱵᱟᱝ ᱜᱷᱟᱥᱲᱟᱣ ᱞᱮ ᱛᱟᱵᱤᱱ ᱠᱷᱟᱱ, ᱦᱮᱸ, ᱵᱟᱝ ᱜᱟᱱᱚᱜ ᱠᱟᱱᱟ ᱦᱟᱸᱜ᱾ ᱫᱮᱞᱟ, ᱫᱮᱞᱟ ᱥᱮ ᱦᱤᱡᱩᱜ ᱵᱤᱱ, ᱫᱮᱞᱟ᱾ ᱦᱮᱸ, ᱛᱟᱢᱟᱠ ᱵᱚᱠᱚᱧ ᱢᱟ, ᱥᱮ ᱟᱹᱜᱩ ᱢᱮ᱾ ᱡᱚᱢ ᱧᱩ ᱠᱟᱛᱮ ᱟᱹᱞᱤᱧᱟᱜ ᱫᱚ ᱠᱟᱹᱢᱤ ᱵᱟᱹᱱᱩᱜᱼᱟ᱾ ᱟᱹᱵᱤᱱᱟᱜ ᱚᱱᱟ ᱥᱟᱹᱣᱠᱟᱹᱨᱤ ᱠᱟᱛᱷᱟ ᱟᱸᱡᱚᱢ ᱜᱮ ᱟᱹᱞᱤᱧ ᱫᱚ ᱦᱚᱵᱚᱝ ᱦᱚᱵᱚᱝ ᱞᱤᱧ ᱫᱟᱹᱲ ᱵᱟᱲᱟᱭᱟ᱾ ᱦᱮᱸ, ᱫᱮᱞᱟ, ᱱᱤᱛ ᱫᱚᱵᱤᱱ ᱜᱟᱲᱮ ᱵᱟᱲᱟᱭ ᱠᱟᱱ ᱫᱮᱭᱟ᱾ ᱦᱮᱸ? ᱫᱮᱞᱟ, ᱱᱤᱛᱚᱜ ᱫᱚᱵᱤᱱ ᱜᱟᱲᱮ ᱵᱟᱲᱟᱭ ᱠᱟᱱᱟ᱾ ᱛᱟᱢᱟᱠ ᱵᱚᱠᱚᱧ, ᱫᱤᱱ ᱠᱤᱱ ᱥᱮ ᱨᱟᱜᱽᱫᱟ ᱟᱹᱜᱩ ᱠᱤᱱ ᱢᱮᱥᱮ᱾ ᱦᱮᱸ, ᱦᱤᱡᱩᱜ ᱵᱤᱱ, ᱫᱮᱞᱟ᱾ ᱪᱚᱞᱚ᱾ ᱮᱭ, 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 ᱨᱟᱜᱽᱫᱟᱣ, ᱨᱟᱜᱽᱫᱟᱣ ᱫᱚ ᱪᱮᱫ ᱭᱟ? ᱮᱭ᱾ ᱦᱮᱸ, ᱦᱮᱸ᱾ ᱪᱚᱞᱚ, ᱟᱹᱞᱤᱧ ᱛᱮᱜᱮᱞᱤᱧ ᱪᱟᱞᱟᱜ ᱠᱟᱱᱟ᱾ ᱪᱚᱞᱚ, ᱟᱹᱞᱤᱧ ᱛᱮᱜᱮᱞᱤᱧ ᱪᱟᱞᱟᱜᱼᱟ᱾ ᱟᱪᱪᱷᱟ, ᱫᱮᱞᱟ, ᱦᱤᱡᱩᱜ ᱵᱤᱱ, ᱫᱮᱞᱟ᱾ ᱦᱮᱸ᱾ ᱢᱟ, ᱩᱱᱠᱩ ᱧᱮᱞ ᱠᱚᱵᱤᱱ ᱢᱟ᱾ ᱦᱮᱸ᱾ ᱪᱮᱞᱮ? ᱪᱮᱞᱮᱭᱟ ᱜᱤᱱᱴᱤ ᱠᱟᱹᱭᱠᱟᱹᱨ ᱛᱤᱨᱭᱳ ᱟᱨ ᱵᱟᱱᱟᱢ? ᱱᱤᱛᱚᱜ ᱦᱚᱸᱵᱤᱱ ᱞᱟᱹᱭᱟ ᱵᱟᱝᱠᱚ ᱠᱩᱥᱤᱭᱟᱞᱤᱧᱟ? ᱦᱮᱸ ᱞᱤᱧ ᱞᱟᱹᱭᱟ᱾ ᱦᱮᱸ, ᱞᱟᱹᱭᱟᱞᱤᱧ᱾ ᱦᱮᱸ, 100 ᱫᱷᱟᱣ ᱞᱤᱧ ᱞᱟᱹᱭᱟ᱾ ᱦᱮᱸ᱾ ᱮᱭᱟ ᱥᱟᱸᱫᱩᱨᱟᱝ ᱛᱟᱢᱟᱠ, ᱦᱚᱲᱟᱜ ᱥᱟᱹᱜᱩᱱ ᱥᱤᱠᱲᱤ ᱡᱚᱲᱟᱣ ᱨᱮᱱᱟᱜ ᱢᱩᱨᱟᱹᱫ ᱵᱟᱹᱱᱩᱜ ᱛᱟᱢᱟ᱾ ᱢᱚᱱᱮᱨᱮ ᱚᱱᱠᱟ ᱞᱮᱠᱟ ᱵᱩᱡᱷᱟᱹᱣ ᱦᱚᱪᱚ ᱨᱟᱹᱥᱠᱟᱹ ᱛᱮᱜᱮ ᱜᱚᱨᱚᱵ ᱛᱮ ᱠᱚᱲᱟᱢ ᱯᱷᱩᱞᱟᱹᱣ ᱠᱟᱛᱮ ᱮᱸᱜᱟᱛᱮᱢ ᱫᱤᱲᱤ ᱰᱟᱝ ᱟᱠᱟᱱᱟ᱾ ᱳ ᱨᱮ, ᱮᱸᱜᱟᱛᱮ ᱡᱚᱱᱛᱨᱚ ᱠᱟᱱᱟ ᱵᱤᱱ ᱵᱚᱴᱷᱮ᱾ ᱡᱚᱱᱛᱨᱚ ᱵᱚᱴᱷᱮᱭᱟ᱾ ᱮᱭᱟ ᱵᱟᱱᱟᱢ, ᱮᱭ, ᱵᱩᱲᱦᱤ ᱵᱷᱤᱲᱤ ᱞᱮᱠᱟ ᱫᱚ ᱟᱞᱚᱢ ᱵᱮᱵᱷᱟᱜᱼᱟ᱾ ᱱᱚᱝᱠᱟ ᱵᱮᱵᱷᱟ ᱛᱮᱜᱮ ᱟᱢᱫᱟ ᱵᱷᱤᱲᱤ ᱠᱚ ᱜᱚᱡ ᱟᱠᱟᱱᱟ᱾ ᱚᱱᱟᱛᱤᱧ ᱢᱮᱛᱟᱵᱤᱱ ᱠᱟᱱᱟ, ᱟᱫᱚ ᱵᱟᱹᱲᱛᱤ ᱵᱟᱝ ᱵᱷᱮᱵᱮ ᱠᱟᱛᱮ ᱛᱷᱤᱨᱩᱜ ᱵᱤᱱ ᱛᱚ᱾ ᱟᱹᱞᱤᱧ ᱡᱟᱦᱟᱸ ᱞᱤᱧ ᱠᱟᱹᱢᱤᱭᱮᱫᱟ, ᱴᱷᱤᱠ ᱞᱤᱧ ᱠᱟᱹᱢᱤᱭᱮᱫᱟ᱾ ᱟᱨ ᱴᱷᱤᱠ ᱜᱮ ᱦᱚᱲ ᱦᱚᱯᱚᱱ ᱠᱚᱦᱚᱸ ᱞᱤᱧ ᱠᱩᱥᱤ ᱦᱚᱪᱚᱭᱮᱫ ᱠᱚᱣᱟ᱾ ᱦᱮᱸ, ᱴᱷᱤᱠ ᱞᱤᱧ ᱠᱩᱥᱤ ᱦᱚᱪᱚᱭᱮᱫ ᱠᱚᱣᱟ᱾ ᱟᱹᱞᱤᱧ ᱫᱚ ᱡᱟᱹᱱᱤᱡ ᱡᱷᱤᱸᱜᱟᱹ ᱞᱤᱧ ᱦᱚᱭᱚᱭᱮᱫᱟ, ᱵᱟᱝ? ᱡᱷᱤᱸᱜᱟᱹ ᱞᱤᱧ ᱦᱚᱭᱚᱭᱮᱫᱟ ᱛᱚ᱾ ᱮᱭᱟ, ᱫᱷᱚᱨᱚᱛ ᱛᱩᱢᱫᱟ, ᱟᱹᱵᱤᱱ ᱠᱷᱚᱱ ᱫᱚ ᱟᱹᱞᱤᱧ ᱵᱟᱹᱲᱛᱤ ᱠᱚ ᱠᱩᱥᱤᱭᱟᱞᱤᱧᱟ᱾ ᱚᱱᱟ ᱛᱮᱜᱮ ᱥᱮ ᱦᱚᱲ ᱦᱚᱯᱚᱱ ᱟᱠᱚ ᱥᱟᱶ ᱨᱮᱠᱚ ᱫᱚᱦᱚ ᱠᱟᱞᱤᱧᱟ ᱟᱨ ᱜᱚᱴᱟ ᱯᱟᱠᱟᱲ ᱠᱚ ᱟᱥᱮᱱ ᱞᱤᱧᱟ᱾ ᱚ, ᱟᱨ ᱟᱹᱞᱤᱧ ᱫᱚ ᱡᱟᱹᱱᱤᱡ ᱵᱟᱝ ᱠᱚ ᱟᱥᱮᱱᱮᱫ ᱞᱤᱧᱟ, ᱦᱮᱸ? ᱜᱚᱴᱟ ᱵᱩᱨᱩ ᱯᱟᱛᱟ, ᱯᱟᱴᱟᱵᱤᱸᱫᱷᱟᱹ, ᱵᱟᱲᱟᱜᱷᱟᱴ, ᱨᱟᱥᱢᱟᱲᱳ, ᱚᱠᱚᱭᱟᱭ ᱜᱩᱰᱜᱩᱰᱟᱹᱣᱮᱫ ᱠᱚᱣᱟᱭᱟ, ᱦᱮᱸ? ᱟᱨᱦᱚᱸ ᱞᱟᱹᱭ ᱦᱚᱪᱚᱜ ᱵᱤᱱ ᱧᱟᱢ ᱠᱟᱱᱟ? ᱵᱮᱸᱡᱟᱜ ᱢᱮᱫ ᱛᱤᱨᱭᱳ ᱠᱟᱹᱭᱠᱟᱹᱨ᱾ ᱟᱢᱟᱜ ᱢᱮᱫ ᱫᱚ ᱟᱹᱰᱤ ᱯᱷᱟᱨᱪᱟ ᱫᱚᱭᱟ, ᱥᱚᱸᱫᱽᱨᱚ ᱠᱟᱹᱭᱠᱟᱹᱨ ᱴᱟᱢᱟᱠ᱾ ᱥᱚᱸᱫᱽᱨᱚ ᱠᱟᱹᱭᱠᱟᱹᱨ? ᱮᱭᱟ, ᱟᱹᱵᱤᱱ ᱫᱚ ᱡᱟᱦᱟᱸ ᱛᱤᱥ ᱠᱚᱨᱮ ᱚᱱᱠᱟᱱ ᱚᱠᱛᱚ ᱦᱩᱭ ᱞᱮᱱᱠᱷᱟᱱ ᱠᱚ ᱟᱥᱮᱱ ᱵᱤᱱᱟ᱾ ᱦᱮᱸ᱾ ᱛᱚᱵᱮ ᱟᱹᱞᱤᱧ ᱢᱟᱛᱚ ᱢᱤᱫ ᱮᱥᱟ ᱥᱚᱸᱜᱮ ᱨᱮ ᱫᱚᱦᱚ ᱠᱟᱛᱮ ᱠᱚ ᱟᱹᱪᱩᱨᱮᱫ ᱞᱤᱧᱟ᱾ ᱦᱮᱸ᱾ ᱦᱮᱸ, ᱱᱚᱣᱟ ᱠᱟᱛᱷᱟ ᱵᱟᱛᱟᱣ ᱛᱮᱫᱚ ᱡᱟᱹᱱᱤᱡ ᱠᱷᱟᱱ ᱞᱟᱡ ᱰᱷᱚᱵᱨᱟᱜ ᱠᱟᱱ ᱛᱟᱹᱵᱤᱱ ᱞᱮᱠᱟ ᱵᱤᱱ ᱟᱴᱠᱟᱨ ᱮᱫᱟ, ᱵᱟᱝ ᱥᱮ? ᱭᱟ, ᱢᱤᱫ ᱥᱟᱛᱟᱦᱮᱫ ᱛᱮ ᱟᱹᱰᱤ ᱥᱟᱹᱣᱠᱟᱹᱨᱤ ᱠᱟᱛᱷᱟ ᱭᱟᱢ ᱛᱷᱩᱛᱤ ᱤᱫᱤ ᱠᱮᱫ ᱫᱚ, ᱠᱩᱫᱽᱨᱩ ᱵᱟᱱᱟᱢ᱾ ᱵᱟᱹᱧ ᱞᱟᱹᱭᱟ, ᱟᱢᱤᱧ ᱵᱟᱹᱧ ᱵᱚᱛᱚᱨᱟᱢ ᱠᱷᱟᱱ᱾ ᱮᱭᱟ, ᱦᱚᱲᱟᱜ ᱛᱟᱨᱮᱱ ᱨᱮ ᱟᱠᱟ ᱠᱟᱛᱮ ᱟᱹᱪᱩᱨ ᱞᱮᱱᱠᱷᱟᱱ ᱜᱮ ᱡᱮ ᱦᱚᱲ ᱠᱚ ᱠᱩᱥᱤᱭᱟᱢᱟ, ᱥᱮ ᱦᱚᱲᱮᱢ ᱨᱟᱹᱥᱠᱟᱹ ᱦᱚᱪᱚ ᱠᱚᱣᱟ, ᱱᱚᱣᱟ ᱫᱚ ᱚᱠᱚᱭ ᱞᱟᱹᱭᱟᱫ ᱢᱮᱭᱟ ᱦᱮ? ᱛᱤᱥ ᱦᱚᱸ ᱵᱟᱝ᱾ ᱦᱮᱸ? ᱚᱠᱚᱭ ᱞᱟᱹᱭᱟᱫ ᱢᱮᱭᱟ? ᱛᱟᱦᱚᱞᱮᱢ ᱞᱟᱹᱭ ᱮᱫᱟ ᱵᱟᱝ ᱠᱚ ᱠᱩᱥᱤᱭᱟᱞᱤᱧᱟ, ᱵᱟᱝ? ᱮᱭᱟ, ᱟᱹᱵᱤᱱᱟᱜ ᱢᱮᱫ ᱫᱚ ᱜᱚᱦᱚᱲ ᱤᱫᱤ ᱠᱟᱛᱮ ᱚᱸᱰᱮ ᱵᱟᱝ ᱴᱤᱵᱷᱤ ᱠᱟᱜ ᱠᱷᱟᱱ ᱵᱟᱝ ᱜᱟᱱᱚᱜ ᱠᱟᱱᱟ᱾ ᱵᱟᱱᱟᱢ ᱵᱚᱠᱚᱧ, ᱫᱟᱫᱟ᱾ ᱫᱤᱱ ᱠᱤᱱ ᱥᱮ ᱜᱩᱲᱫᱷᱟᱹᱣ ᱵᱟᱹᱵᱩ ᱠᱤᱱ ᱢᱮ᱾ ᱪᱚᱞᱚ, ᱪᱚᱞᱚ᱾ ᱟᱹᱰᱤ ᱠᱚᱲᱟᱭᱟ ᱜᱩᱲᱫᱷᱟᱹᱣ ᱮ ᱨᱟᱜ ᱛᱷᱟᱠᱟᱜ ᱠᱟᱱᱟ᱾ ᱪᱚᱞᱚ, ᱦᱤᱡᱩᱜ ᱵᱤᱱ᱾ ᱪᱚᱞᱚ ᱥᱮ᱾ ᱫᱮᱞᱟ ᱦᱮᱡ ᱜᱚᱫᱚᱜ ᱵᱤᱱ᱾ ᱫᱮᱞᱟ ᱦᱤᱡᱩᱜ ᱵᱤᱱ᱾ ᱱᱤᱛᱚᱜ ᱜᱮ ᱦᱤᱡᱩᱜ ᱵᱤᱱ᱾ ᱦᱮᱸ᱾ ᱩᱱᱠᱩ ᱧᱮᱞ ᱠᱚᱵᱤᱱ, ᱵᱷᱟᱜᱮ ᱴᱷᱤᱠ ᱧᱮᱞ ᱠᱚᱵᱤᱱ᱾ ᱪᱮᱞᱮᱭᱟ ᱞᱚᱫᱷᱨᱟ ᱴᱟᱢᱟᱠ, ᱟᱹᱰᱤ ᱥᱟᱺᱜᱤᱧ ᱨᱮ ᱢᱚᱪᱟ ᱢᱟᱢ ᱜᱚᱛᱮ ᱟᱠᱟᱫ ᱛᱟᱢ ᱫᱚ᱾ ᱱᱤᱛᱚᱜ ᱫᱚ ᱦᱮᱠᱚᱜ ᱢᱮᱠᱚᱜ ᱦᱚᱸ ᱵᱚᱱᱫᱚ ᱩᱛᱟᱹᱨᱮᱱ ᱛᱟᱢ ᱫᱚ, ᱦᱮᱸ? ᱵᱚᱱᱫᱚ ᱩᱛᱟᱹᱨᱮᱱ ᱛᱟᱭᱟ᱾ ᱤᱧᱤᱧ ᱢᱮᱛᱟᱢ ᱠᱟᱱ ᱜᱮᱭᱟ, ᱟᱹᱞᱤᱧ ᱦᱚᱸ ᱦᱚᱲ ᱦᱚᱯᱚᱱ ᱫᱚᱠᱚ ᱠᱩᱥᱤᱭᱟᱞᱤᱧ ᱜᱮᱭᱟ᱾ ᱟᱨᱞᱤᱧ ᱠᱩᱥᱤ ᱨᱟᱹᱥᱠᱟᱹ ᱦᱚᱪᱚ ᱫᱟᱲᱮᱭᱟᱠᱚ ᱜᱮᱭᱟ᱾ ᱱᱚᱣᱟ ᱠᱟᱛᱷᱟ ᱟᱸᱡᱚᱢ ᱞᱮᱠᱷᱟᱱ ᱟᱹᱵᱤᱱᱟᱜ ᱢᱟ ᱢᱚᱞᱚᱝ ᱦᱟᱨᱛᱟ ᱜᱮ ᱜᱚᱸᱡᱽᱨᱟᱜ ᱛᱟᱵᱤᱱᱟ᱾ ᱜᱚᱸᱡᱽᱨᱟᱜ ᱠᱟᱱ ᱛᱟᱹᱠᱤᱱᱟ᱾ ᱭᱟ, ᱟᱹᱞᱤᱧ ᱫᱚ ᱱᱤᱦᱟᱹᱛ ᱜᱮ ᱡᱚᱢ ᱵᱩᱥᱩᱵ ᱠᱟᱱᱟᱞᱤᱧ᱾ ᱦᱮᱸ᱾ ᱪᱮᱫ ᱦᱚᱸ ᱵᱟᱝᱞᱤᱧ ᱫᱟᱲᱮᱭᱟᱜᱼᱟ᱾ ᱦᱮᱸ? ᱦᱮᱸ? ᱦᱳᱭᱭᱟ, ᱵᱟᱱᱟᱢ ᱵᱚᱠᱚᱧ᱾ ᱧᱮᱞ ᱠᱤᱱ ᱢᱮᱥᱮ᱾ ᱱᱤᱛᱚᱜ ᱫᱚᱠᱤᱱ ᱟᱸᱡᱚᱢ ᱟᱠᱟᱫ ᱠᱷᱟᱱ, ᱦᱮᱸ, ᱩᱫ ᱵᱤᱭᱮᱱ ᱞᱮᱠᱟ ᱠᱤᱱ ᱵᱩᱡᱽ ᱠᱮᱫᱟ᱾ ᱵᱩᱡᱽ ᱠᱮᱫᱟᱢ ᱵᱚᱠᱚᱧ? ᱮᱸᱜᱟᱛᱮ, ᱫᱷᱩᱣᱟᱹ ᱠᱤᱱ ᱰᱷᱮᱠᱟᱨ ᱮᱫᱟᱭᱟ᱾ ᱫᱷᱩᱣᱟᱹ ᱜᱮᱠᱤᱱ ᱵᱮᱸᱜᱮᱫ ᱮᱫᱟ᱾ ᱛᱷᱤᱨᱚᱜ ᱢᱮ, ᱨᱚᱭ ᱯᱚᱴ ᱠᱟᱹᱭᱠᱟᱹᱨ ᱛᱤᱨᱭᱳ᱾ ᱮᱭ, ᱚᱱᱠᱟ ᱟᱞᱚᱢ ᱢᱤᱛᱟᱹᱧᱟ᱾ ᱮᱸᱜᱟᱛᱮ, ᱱᱩᱠᱤᱱᱟᱜ ᱚᱥᱚᱴᱟ ᱠᱟᱛᱷᱟ ᱟᱸᱡᱚᱢ ᱠᱟᱛᱮ ᱦᱚᱲᱢᱚ ᱜᱮ ᱨᱩᱵ ᱨᱩᱵᱩᱜ ᱛᱟᱢᱟ ᱮᱸᱜᱟ᱾ ᱮᱭᱟ, ᱛᱤᱱ ᱩᱰᱟᱹᱝ ᱦᱚᱲ ᱵᱤᱱ ᱨᱟᱹᱥᱠᱟᱹ ᱦᱚᱪᱚ ᱞᱮᱫ ᱠᱚᱣᱟ ᱥᱮ ᱵᱟᱝ, ᱟᱹᱵᱤᱱ ᱜᱮ ᱨᱟᱹᱥᱠᱟᱹ ᱛᱮ ᱰᱷᱟᱠ ᱞᱮᱠᱟ ᱵᱤᱱ ᱯᱷᱩᱞᱟᱹᱣ ᱟᱠᱟᱱᱟ᱾ ᱮᱭᱟ, ᱯᱷᱩᱞᱟᱹᱣ ᱨᱮᱱᱟᱜ ᱫᱚ ᱪᱮᱫ ᱦᱩᱭᱱᱟ ᱭᱟ, ᱚᱵᱽᱨᱟ ᱴᱟᱢᱟᱠ? ᱦᱮᱸ, ᱪᱮᱫ ᱦᱩᱭᱱᱟ, ᱦᱮᱸ? ᱟᱹᱵᱤᱱ ᱢᱟ ᱟᱹᱞᱤᱧᱟᱜ ᱠᱟᱛᱷᱟ ᱢᱟ ᱴᱷᱮᱠᱚᱢ ᱠᱟᱣᱟᱫ ᱵᱤᱱ ᱞᱮᱠᱟ ᱵᱤᱱ ᱵᱩᱡᱷᱟᱹᱣᱟ᱾ ᱮᱭᱟ, ᱢᱮᱫ ᱯᱮᱨᱮᱡ ᱞᱤᱧ ᱩᱫᱩᱜ ᱟᱫ ᱵᱤᱱ ᱨᱮᱦᱚᱸ ᱠᱟᱹᱴᱤᱡ ᱦᱚᱸ ᱪᱩᱵᱟᱹᱜ ᱮᱱ ᱞᱮᱠᱟ ᱫᱚ ᱵᱟᱵᱤᱱ ᱵᱩᱡᱷᱟᱹᱣ ᱞᱮᱫᱟ᱾ ᱦᱮᱸ? ᱦᱮᱸ? ᱟᱹᱵᱤᱱ ᱡᱮ ᱛᱤᱱᱟᱹᱜ ᱦᱚᱲᱟᱜ ᱠᱟᱹᱢᱤ ᱵᱤᱱ ᱪᱷᱚᱨᱠᱚᱴ ᱦᱚᱪᱚᱭᱮᱫᱟ, ᱚᱱᱟ ᱵᱤᱱ ᱧᱮᱞ ᱫᱚᱦᱚ ᱟᱠᱟᱫᱟ? ᱮᱭᱟ ᱠᱷᱟᱭᱯᱚᱜ ᱵᱟᱱᱟᱢ, ᱛᱷᱤᱨᱚᱜ ᱟᱢ ᱥᱮ ᱵᱟᱝ ᱭᱟ, ᱦᱮᱸ? ᱟᱢᱟᱜ ᱚᱱᱟ ᱵᱷᱚᱪᱚᱲ ᱵᱷᱚᱪᱚᱲ ᱨᱚᱲ ᱟᱸᱡᱚᱢ ᱛᱮ ᱤᱧᱟᱜ ᱥᱚᱨᱵᱟᱝ ᱜᱮ ᱡᱚᱞᱟᱭᱮᱱ ᱛᱤᱧᱟ᱾ ᱤᱥ, ᱟᱹᱞᱤᱧ ᱫᱚ ᱛᱤᱱᱟᱹᱜ ᱚᱠᱚᱭ ᱦᱚᱲᱟᱜ ᱠᱟᱹᱢᱤ ᱞᱤᱧ ᱪᱷᱚᱴᱠᱚᱴ ᱠᱮᱫ ᱭᱟ, ᱵᱮᱡᱟᱭ ᱵᱮᱸᱜᱮᱫ ᱩᱨᱤᱡ ᱠᱟᱛᱮᱢ ᱞᱟᱹᱭᱮᱫ ᱫᱚ᱾ ᱛᱚᱵᱮ? ᱪᱮᱫ? ᱪᱮᱫ? ᱵᱟᱝ ᱵᱤᱱ ᱪᱷᱚᱴᱠᱚᱴ ᱦᱚᱪᱚᱭᱮᱫᱟ? ᱚᱠᱟᱨᱮ? ᱵᱚᱠᱚᱧ, ᱧᱮᱞᱮᱫ ᱠᱤᱱᱟᱢ? ᱦᱮᱸ, ᱧᱮᱞᱮᱫ ᱟᱨᱚ ᱠᱤᱱᱟᱢ᱾ ᱩᱫᱩᱜ ᱦᱚᱪᱚ ᱠᱤᱱ ᱧᱟᱢ ᱠᱟᱱᱟ᱾ ᱞᱮᱠᱟ ᱠᱟᱹᱭᱠᱟᱹᱨ᱾ ᱵᱟᱱᱟᱢ ᱵᱚᱠᱚᱧ᱾ ᱫᱟᱫᱟ᱾ ᱫᱤᱱ ᱠᱤᱱ ᱥᱮ, ᱟᱨ ᱢᱤᱫ ᱫᱷᱟᱣ ᱫᱩᱞᱠᱟᱹᱣ ᱟᱹᱜᱩ ᱠᱤᱱ ᱢᱮ᱾ ᱦᱮᱸ᱾ ᱞᱟᱝ ᱩᱫᱩᱜ ᱟᱹᱠᱤᱱ ᱜᱮ ᱢᱤᱫ ᱟᱪᱪᱷᱟ, ᱪᱷᱚᱴ᱾ ᱫᱮᱞᱟ, ᱫᱮᱞᱟ ᱦᱤᱡᱩᱜ ᱵᱤᱱ᱾ ᱫᱮᱞᱟ ᱦᱤᱡᱩᱜ ᱵᱤᱱ, ᱫᱮᱞᱟ᱾ ᱪᱚᱞᱚ, ᱪᱚᱞᱚ, ᱦᱮᱸ᱾ ᱪᱚᱞᱚ, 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 ᱧᱮᱞ ᱟᱹᱜᱩ ᱞᱮᱠᱚ ᱢᱟ, ᱩᱱᱠᱩ ᱧᱮᱞ ᱡᱚᱝ ᱵᱤᱱ, ᱢᱟ᱾ ᱢᱮᱫ ᱯᱮᱨᱮᱡ ᱧᱮᱞ ᱡᱚᱝ ᱵᱤᱱ᱾ ᱛᱩᱢᱫᱟᱜ ᱴᱟᱢᱟᱠ ᱡᱮᱢᱚᱱ ᱥᱟᱰᱮ ᱥᱟᱺᱜᱤᱧ ᱨᱮ, ᱤᱧᱟᱹᱜ ᱢᱚᱱᱮ ᱡᱤᱵᱚᱱ ᱠᱟᱨᱟᱸᱫᱟᱭ, ᱤᱧᱟᱹᱜ ᱢᱚᱱᱮ ᱡᱤᱵᱚᱱ ᱠᱟᱨᱟᱸᱫᱟᱭ᱾ ᱤᱧ ᱫᱚ ᱫᱟᱠᱟ ᱩᱛᱩ ᱪᱟᱣᱞᱮ ᱠᱷᱟᱸᱡᱚ ᱟᱠᱟᱫ ᱥᱟᱹᱨᱩ ᱩᱛᱩ ᱡᱤᱵᱚᱱ ᱨᱚᱝᱜᱚᱭᱮᱱ ᱫᱚ, ᱥᱟᱹᱨᱩ ᱩᱛᱩ ᱡᱤᱵᱚᱱ ᱨᱚᱝᱜᱚᱭᱮᱱ ᱫᱚ᱾ ᱪᱮᱫ? ᱛᱩᱢᱫᱟᱜ ᱴᱟᱢᱟᱠ, ᱦᱮᱸ? ᱛᱷᱟᱯᱟ ᱛᱷᱤᱨ ᱟᱠᱟᱫ ᱵᱤᱱ ᱞᱮᱠᱟ ᱱᱤᱛ ᱫᱚᱵᱤᱱ ᱛᱷᱤᱨ ᱩᱛᱟᱹᱨᱮᱱ ᱫᱚ᱾ ᱛᱷᱤᱨ ᱫᱚ ᱵᱟᱝ ᱟᱭᱟ ᱛᱤᱨᱭᱳ, ᱛᱷᱤᱨ ᱫᱚ ᱵᱟᱝᱟ᱾ ᱢᱤᱫᱴᱟᱝ ᱠᱟᱛᱷᱟ ᱞᱤᱧ ᱩᱭᱦᱟᱹᱨᱮᱫ ᱛᱟᱦᱮᱸᱫ᱾ ᱡᱩᱫᱤ ᱵᱤᱱ ᱟᱸᱡᱚᱢ ᱠᱮᱭᱟ, ᱮᱸᱰᱮᱠᱷᱟᱱ ᱟᱹᱰᱤ ᱵᱷᱟᱜᱮ ᱠᱚᱜᱼᱟ᱾ ᱵᱟᱝ, ᱵᱟᱝ, ᱟᱹᱵᱤᱱᱟᱜ ᱫᱚ ᱪᱮᱫ ᱠᱟᱛᱷᱟ ᱦᱚᱸ ᱟᱹᱞᱤᱧ ᱫᱚ ᱵᱟᱝ ᱞᱤᱧ ᱟᱸᱡᱚᱢᱟ᱾ ᱪᱮᱫ ᱠᱟᱛᱷᱟ ᱦᱚᱸ ᱵᱟᱹᱞᱤᱧ ᱟᱸᱡᱚᱢᱟ᱾ ᱟᱹᱵᱤᱱᱟᱜ ᱠᱟᱛᱷᱟ ᱨᱮᱱᱟᱜ ᱫᱚ ᱪᱮᱫ ᱥᱴᱮᱥᱚᱱ ᱦᱚᱸ ᱵᱟᱹᱱᱩᱜ ᱛᱟᱹᱵᱤᱱᱟ᱾ ᱦᱮᱸ, ᱵᱚᱠᱚᱧ, ᱥᱴᱮᱥᱚᱱ ᱛᱚ ᱥᱴᱮᱥᱚᱱ, ᱮᱸᱜᱟᱛᱮ ᱯᱞᱟᱴᱯᱷᱚᱨᱢ ᱦᱚᱸ ᱵᱟᱹᱱᱩᱜ ᱛᱟᱹᱠᱤᱱᱟ᱾ ᱪᱮᱫ ᱦᱚᱸ ᱵᱟᱹᱱᱩᱜ ᱛᱟᱹᱵᱤᱱᱟ᱾ ᱮᱭᱟ, ᱢᱮᱱᱟᱜ ᱛᱟᱹᱞᱤᱧ ᱥᱮ ᱟᱨ ᱵᱟᱹᱱᱩᱜ ᱛᱟᱹᱞᱤᱧ, ᱛᱚᱵᱮ ᱠᱟᱛᱷᱟ ᱛᱮᱫ ᱛᱚᱵᱤᱱ ᱟᱸᱡᱚᱢᱟ᱾ ᱵᱟᱝ, ᱵᱟᱝ, ᱟᱹᱵᱤᱱ ᱥᱟᱶ ᱫᱚ ᱪᱮᱫ ᱥᱚᱵᱠᱟᱞ ᱦᱚᱸ ᱟᱹᱞᱤᱧᱟᱜ ᱫᱚ ᱵᱟᱹᱱᱩᱜ ᱛᱟᱹᱞᱤᱧᱟ ᱟᱨ ᱵᱟᱝᱞᱤᱧ ᱫᱚᱦᱚᱭᱟ᱾ ᱵᱟᱝᱞᱤᱧ ᱫᱚᱦᱚᱭᱟ᱾ ᱫᱚᱦᱚᱭ ᱨᱮᱦᱚᱸ ᱵᱤᱱ ᱵᱟᱝ ᱨᱮᱦᱚᱸ, ᱛᱚᱵᱮ ᱠᱟᱛᱷᱟ ᱛᱮᱫ ᱵᱤᱱ ᱟᱸᱡᱚᱢ ᱞᱮᱠᱷᱟᱱ ᱠᱟᱹᱴᱤᱡ ᱵᱷᱟᱜᱮ ᱠᱚᱜᱼᱟ᱾ ᱦᱳᱭ, ᱵᱷᱟᱜᱮ ᱠᱚᱜᱼᱟ᱾ ᱦᱮᱸ, ᱦᱮᱸ᱾ ᱴᱷᱤᱠ ᱢᱮᱱᱟᱜᱼᱟ, ᱵᱟᱱᱟᱢ ᱵᱚᱠᱚᱧ᱾ ᱦᱮᱸ᱾ ᱞᱟᱹᱭ ᱦᱚᱪᱚ ᱠᱤᱱ᱾ ᱟᱪᱪᱷᱟ, ᱟᱪᱪᱷᱟ, ᱞᱟᱹᱭ ᱞᱟᱹᱜᱤᱫᱚᱜ ᱠᱟᱱᱟ᱾ ᱢᱟ, ᱦᱮᱸ᱾ ᱞᱟᱹᱭ ᱛᱟᱵᱤᱱ ᱪᱮᱫ ᱠᱟᱛᱷᱟ? ᱦᱮᱸ, ᱦᱮᱸ, ᱞᱟᱹᱭ ᱫᱟᱹᱧ᱾ ᱠᱟᱛᱷᱟ ᱫᱚ ᱦᱩᱭᱩᱜ ᱠᱟᱱᱟ, ᱦᱮᱸ᱾ ᱟᱵᱚ ᱡᱷᱚᱛᱚ ᱦᱚᱲᱟᱜ ᱛᱟᱭᱚᱢ ᱨᱮᱜᱮ ᱛᱚ ᱢᱟᱹᱭᱞᱟᱹ ᱫᱚ ᱴᱷᱮᱠᱚᱢ ᱟᱠᱟᱱᱟ᱾ ᱦᱮᱸ, ᱴᱷᱮᱠᱚᱢ ᱟᱠᱟᱱᱟ᱾ ᱚᱱᱟᱛᱮ ᱟᱵᱚᱱᱟᱜ ᱜᱩᱱᱢᱟᱱ ᱯᱟᱥᱱᱟᱣ ᱥᱚᱫᱚᱨ ᱛᱮᱜᱮ ᱛᱚ ᱵᱟᱹᱲᱤᱡ ᱥᱚ ᱜᱮ ᱟᱞᱜᱟᱜ ᱠᱟᱱᱟ᱾ ᱦᱮᱸ, ᱚᱱᱟᱛᱤᱧ ᱢᱮᱱ ᱮᱫᱟ, ᱟᱵᱚ ᱟᱵᱚ ᱵᱟᱝ ᱦᱚᱯᱚᱴᱟᱜ ᱠᱟᱛᱮ, ᱦᱮᱸ᱾ ᱟᱨ ᱟᱵᱚ ᱟᱵᱚ ᱵᱟᱝ ᱞᱚᱯᱚᱥᱟᱜ ᱠᱟᱛᱮ, ᱟᱪᱪᱷᱟ᱾ ᱟᱨ ᱟᱵᱚ ᱟᱵᱚ ᱵᱟᱝ ᱨᱟᱯᱟᱪᱟᱜ ᱠᱟᱛᱮ, ᱦᱮᱸ᱾ ᱡᱩᱢᱤᱫ ᱨᱮᱵᱚᱱ ᱛᱟᱦᱮᱱᱟ᱾ ᱡᱩᱢᱤᱫ? ᱦᱮᱸ, ᱦᱮᱸ᱾ ᱫᱷᱟᱹᱨᱛᱤ ᱨᱮ ᱧᱮᱞᱚᱜ ᱠᱟᱱᱟ, ᱦᱮᱸ᱾ ᱡᱩᱢᱤᱫ ᱵᱮᱜᱚᱨ ᱵᱟᱝ ᱢᱟᱨᱟᱝᱟ᱾ ᱡᱩᱢᱤᱫ? ᱦᱮᱸ, ᱦᱮᱸ, ᱡᱩᱢᱤᱫ᱾ ᱡᱩᱢᱤᱫ ᱨᱮ ᱛᱟᱦᱮᱸ ᱠᱟᱛᱮ ᱪᱮᱫ ᱵᱚᱱ ᱪᱤᱠᱟᱹᱭᱟ? ᱵᱟᱯᱫᱷᱚᱱ ᱰᱮᱰᱜᱮᱨ ᱵᱚᱦᱚᱜ᱾ ᱭᱟ, ᱡᱩᱢᱤᱫ ᱨᱮ ᱛᱟᱦᱮᱸ ᱠᱟᱛᱮ, ᱦᱮᱸ᱾ ᱟᱵᱚᱣᱟᱜ ᱡᱩᱢᱤᱫ ᱫᱟᱲᱮ ᱛᱮ ᱱᱩᱠᱩ ᱦᱚᱲ ᱦᱚᱯᱚᱱ ᱫᱚᱵᱚᱱ ᱦᱤᱞᱟᱹᱣ ᱞᱟᱸᱜᱟ ᱦᱚᱪᱚ ᱜᱚᱫ ᱠᱟᱠᱚᱣᱟ, ᱵᱩᱡᱷᱟᱹᱣ ᱫᱟᱵᱤᱱ? ᱚ᱾ ᱦᱮᱸ, ᱦᱮᱸ᱾ ᱳᱭᱟ, ᱦᱟᱯᱮ, ᱦᱟᱯᱮ, ᱦᱟᱯᱮ᱾ ᱞᱟᱦᱟ ᱨᱮᱵᱤᱱ ᱞᱟᱹᱭᱟ ᱚᱱᱟ ᱫᱚ ᱞᱟᱦᱟ ᱨᱮᱵᱤᱱ ᱞᱟᱹᱭᱟ, ᱦᱮᱸ? ᱮᱸᱰᱮᱠᱷᱟᱱ ᱫᱚ ᱱᱩᱱᱟᱹᱜ ᱫᱚ ᱪᱟᱜ ᱵᱚᱱ ᱠᱷᱟᱹᱯᱟᱹᱨᱤ ᱠᱚᱜᱼᱟ᱾ ᱥᱟᱹᱨᱤ ᱜᱮ᱾ ᱢᱟᱥᱮ ᱛᱚᱵᱮ, ᱢᱟᱥᱮ ᱛᱚᱵᱮ ᱚᱱᱟ ᱫᱚ ᱚᱠᱟ ᱞᱮᱠᱟ ᱠᱟᱹᱴᱤᱡ ᱩᱫᱩᱜ ᱥᱚᱫᱚᱨ ᱛᱟᱵᱚᱱ ᱵᱤᱱ ᱢᱟᱥᱮ᱾ ᱢᱟᱥᱮ, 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 ᱢᱟᱥᱮ᱾ ᱟᱪᱪᱷᱟ, ᱦᱮᱸ᱾ ᱢᱟ ᱛᱚᱵᱮ᱾ ᱟᱪᱪᱷᱟ, ᱢᱟ, ᱦᱮᱸ᱾ ᱦᱮᱸ᱾ ᱦᱮᱸ, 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 ᱢᱟ ᱛᱚᱵᱮ᱾ ᱢᱟ ᱛᱚᱵᱮ᱾ ᱟᱪᱪᱷᱟ᱾ ᱟᱹᱵᱤᱱ ᱫᱚ ᱯᱟᱥᱠᱟᱭ ᱵᱤᱱ᱾ ᱦᱮᱸ, ᱯᱟᱥᱠᱟᱭ ᱞᱤᱧ, ᱦᱮᱸ᱾ ᱟᱹᱞᱤᱧ ᱫᱚᱞᱤᱧ ᱦᱚᱸᱠᱟᱭᱮᱫᱟ᱾ ᱦᱮᱸ, ᱦᱚᱸᱠᱟᱭᱟᱞᱤᱧ, ᱦᱮᱸ᱾ ᱦᱮᱸ᱾ ᱴᱷᱤᱠ ᱢᱮᱱᱟᱜᱼᱟ᱾ ᱴᱷᱤᱠ᱾ ᱦᱮᱸ᱾ ᱢᱟ ᱛᱟᱦᱞᱮ, ᱦᱮᱸ? ᱦᱮᱸ, ᱦᱮᱸ᱾ ᱪᱮᱞᱮ, ᱱᱤᱛᱚᱜ ᱵᱤᱱ ᱧᱮᱞ ᱮᱫᱟ? ᱪᱮᱫ ᱞᱮᱠᱟ ᱵᱚᱱ ᱦᱤᱞᱟᱹᱣ ᱦᱚᱪᱚᱭᱮᱫ ᱠᱚᱣᱟ ᱢᱟᱥᱮ? ᱴᱷᱤᱠ, ᱴᱷᱤᱠ᱾ ᱥᱟᱹᱨᱤ ᱜᱮ, ᱥᱟᱹᱨᱤ ᱜᱮ, ᱥᱟᱹᱨᱤ ᱜᱮ᱾ ᱴᱷᱤᱠ ᱜᱮ ᱛᱚᱭᱟ᱾ ᱦᱮᱸ᱾ ᱛᱚᱵᱮ? ᱡᱩᱢᱤᱫ ᱫᱟᱲᱮ ᱫᱚ, ᱥᱟᱹᱨᱤ ᱜᱮ᱾ ᱦᱮᱸ, ᱡᱩᱢᱤᱫ ᱫᱟᱲᱮ ᱫᱚ ᱟᱹᱰᱤ ᱠᱮᱴᱮᱡ ᱟᱨ ᱥᱚᱨᱮᱥ ᱫᱟᱲᱮ ᱠᱟᱱᱟ᱾ ᱦᱮᱸ, ᱡᱩᱢᱤᱫ ᱨᱮ ᱛᱟᱦᱮᱸ ᱞᱮᱱᱠᱷᱟᱱ ᱡᱟᱦᱟᱱ ᱠᱟᱹᱢᱤ ᱜᱮ ᱟᱹᱰᱤ ᱥᱚᱞᱦᱮ ᱛᱮ ᱦᱩᱭ ᱜᱚᱫᱚᱜᱼᱟ᱾ ᱱᱚᱣᱟ ᱜᱮ ᱵᱩᱡᱽ ᱧᱟᱢᱚᱜ ᱠᱟᱱᱟ᱾ ᱚᱱᱟ ᱛᱮᱜᱮ ᱛᱚᱞᱤᱧ ᱞᱟᱹᱭ ᱮᱫᱟ, ᱠᱟᱹᱭᱡᱟᱹ ᱠᱷᱟᱹᱯᱟᱹᱨᱤᱭᱟᱹ ᱵᱟᱝ ᱠᱟᱛᱮ ᱡᱩᱢᱤᱫ ᱨᱮᱵᱚᱱ ᱛᱟᱦᱮᱱᱟ᱾ ᱦᱮᱸ, ᱡᱩᱢᱤᱫ ᱨᱮᱵᱚᱱ ᱛᱟᱦᱮᱱᱟ᱾ ᱦᱮᱸ? ᱴᱷᱤᱠ᱾ ᱦᱮᱸ? ᱛᱮᱦᱮᱧ ᱠᱷᱚᱱ ᱫᱚ ᱛᱟᱦᱚᱞᱮ ᱟᱵᱚ ᱫᱚ ᱡᱩᱢᱤᱫ ᱨᱮᱜᱮ ᱵᱚᱱ ᱛᱟᱦᱮᱱᱟ᱾ ᱡᱩᱢᱤᱫ ᱨᱮᱜᱮ ᱵᱚᱱ ᱛᱟᱦᱮᱱᱟ᱾ ᱡᱩᱢᱤᱫ ᱨᱮᱜᱮ ᱵᱚᱱ ᱛᱟᱦᱮᱱᱟ᱾ ᱱᱚᱜᱼᱚ ᱱᱚᱝᱠᱟ ᱨᱟᱹᱥᱠᱟᱹ ᱛᱮᱵᱚᱱ ᱢᱟᱱᱟᱣ ᱦᱚᱪᱚ ᱜᱚᱫ ᱠᱟᱠᱚᱣᱟ᱾ ᱠᱷᱟᱹᱞᱤ ᱜᱮ ᱵᱚᱱ ᱠᱷᱟᱹᱯᱟᱹᱨᱤᱜ ᱠᱟᱱ ᱛᱟᱦᱮᱸᱫ, ᱢᱟᱥᱮ᱾ ᱠᱷᱟᱹᱞᱤ ᱜᱮᱵᱚᱱ ᱠᱷᱟᱹᱯᱟᱹᱨᱤᱜ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱪᱚᱞᱚ, ᱪᱚᱞᱚ᱾ ᱦᱮᱸ, ᱪᱚᱞᱚ ᱵᱚᱱ, ᱪᱚᱞᱚ ᱵᱚᱱ, ᱦᱮᱸ᱾ ᱟᱸᱡᱚᱢ ᱠᱮᱫ ᱛᱟᱵᱚᱱᱟᱯᱮ ᱜᱟᱭᱟᱱ ᱡᱩᱢᱤᱫ ᱫᱟᱲᱮ᱾ ᱱᱚᱣᱟ ᱜᱟᱭᱟᱱ ᱨᱮ ᱥᱮᱞᱮᱫ ᱠᱚ ᱛᱟᱦᱮᱸ ᱠᱟᱱᱟ ᱛᱩᱢᱫᱟᱜ ᱢᱮᱜᱷᱱᱟᱛᱷ ᱴᱩᱰᱩ, ᱴᱟᱢᱟᱠ ᱞᱚᱠᱠᱷᱤᱨᱟᱢ ᱢᱟᱱᱰᱤ, ᱛᱤᱨᱭᱟᱹ ᱯᱚᱨᱤᱢᱚᱞ ᱦᱮᱢᱵᱽᱨᱚᱢ, ᱵᱟᱱᱟᱢ ᱡᱚᱢᱟᱫᱟᱨ ᱠᱤᱥᱠᱩ ᱟᱨ ᱥᱮᱨᱮᱧ ᱟᱨᱛᱤ ᱨᱮᱫᱚ ᱠᱚ ᱛᱟᱦᱮᱸ ᱠᱟᱱᱟ ᱯᱚᱵᱚᱱ ᱪᱚᱱᱫᱽᱨᱚ ᱦᱟᱸᱥᱫᱟ ᱟᱨ ᱥᱟᱶᱛᱮᱱ ᱠᱚ, ᱥᱤᱵᱟᱱᱤ ᱥᱚᱨᱮᱱ ᱟᱨ ᱥᱟᱶᱛᱮᱱ ᱠᱚ, ᱜᱳᱵᱤᱱᱫᱚ ᱢᱩᱨᱢᱩ ᱟᱨ ᱥᱟᱶᱛᱮᱱ ᱠᱚ, ᱜᱩᱨᱩᱢᱩᱱᱤ ᱴᱩᱰᱩ ᱟᱨ ᱥᱟᱶᱛᱮᱱ ᱠᱚ᱾ ᱱᱚᱣᱟ ᱜᱟᱭᱟᱱ ᱫᱚ ᱚᱞ ᱟᱠᱟᱫᱟᱭ ᱯᱚᱧᱪᱟᱱᱚᱱ ᱵᱟᱥᱠᱮ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱟᱨ 5 ᱢᱤᱱᱤᱴ ᱛᱟᱭᱱᱚᱢ ᱟᱨᱦᱚᱸ ᱯᱮ ᱟᱸᱡᱚᱢᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾